ᱱᱚᱣᱟ ᱠᱚᱫᱚ ᱯᱷᱳᱱ ᱛᱟᱞᱟᱛᱮ ᱛᱚ ᱱᱚᱝᱠᱟᱱᱟᱜ ᱟᱵᱚᱣᱟᱜ ᱫᱚ ᱡᱟᱦᱟᱱᱟᱜ ᱚᱱᱠᱟᱱᱟᱜ ᱤᱭᱟᱹ ᱫᱚ ᱵᱟᱝ ᱠᱟᱱᱟ᱾ ᱤᱧ ᱫᱚ ᱱᱤᱭᱟᱹ ᱢᱟᱱᱮ ᱫᱚ ᱱᱚᱣᱟ ᱫᱚ ᱵᱟᱹᱧ ᱢᱮᱱᱫᱟ ᱡᱮ ᱥᱟᱹᱨᱤ ᱫᱷᱚᱨᱚᱢ ᱟᱞᱚ ᱦᱩᱭᱩᱜ ᱢᱟ, ᱚᱱᱟ ᱨᱮᱱᱟᱜ ᱤᱧᱟᱹᱜ ᱩᱫᱽᱫᱮᱥᱥᱚ ᱫᱚ ᱵᱟᱝ ᱠᱟᱱᱟ᱾ ᱵᱟᱝ, ᱟᱞᱚ ᱦᱩᱭᱩᱜ ᱨᱮᱭᱟᱜ ᱠᱟᱛᱷᱟ ᱫᱚ ᱵᱟᱝ᱾ ᱟᱫᱚ ᱟᱵᱚ ᱥᱟᱱᱛᱟᱲᱟᱜ ᱥᱟᱨᱱᱟ ᱫᱷᱚᱨᱚᱢ ᱚᱠᱟ ᱞᱮᱠᱟ ᱠᱟᱛᱮᱫ ᱦᱮᱡ ᱮᱱᱟ, ᱦᱳᱭ, ᱚᱱᱟ ᱱᱟᱥᱮᱱᱟᱜ ᱞᱟᱹᱭ ᱛᱟᱵᱚᱱ ᱢᱮ᱾ ᱱᱚᱣᱟ ᱫᱚ ᱵᱮᱯᱟᱨ ᱦᱩᱭᱩᱜ ᱠᱟᱱᱟ, ᱪᱮᱫ ᱤᱧ ᱢᱮᱱᱟ, ᱱᱚᱣᱟ ᱫᱚ ᱦᱩᱭᱩᱜ ᱠᱟᱱᱟ ᱠᱚᱞ ᱠᱚᱱᱯᱷᱟᱨᱮᱱᱥ ᱛᱟᱞᱟᱛᱮ ᱱᱚᱝᱠᱟᱱᱟᱜ ᱜᱟᱞᱢᱟᱨᱟᱣ ᱫᱚ, ᱱᱚᱣᱟ ᱫᱚ ᱚᱱᱠᱟᱱᱟᱜ ᱫᱚ ᱵᱟᱝ ᱠᱟᱱᱟ᱾ ᱤᱧ ᱫᱚ ᱱᱚᱣᱟᱧ ᱢᱮᱱᱫᱟ ᱡᱮ 2011 ᱥᱟᱞ ᱨᱮᱱᱟᱜ ᱡᱚᱱᱚᱜᱚᱬᱚᱱᱟ ᱨᱮ ᱟᱵᱚ ᱥᱟᱨᱱᱟ ᱫᱷᱚᱨᱚᱢ 50 ᱞᱟᱠᱷ ᱠᱚ ᱚᱞ ᱞᱮᱫᱟ ᱟᱨ 4 ᱞᱟᱠᱷ ᱥᱟᱹᱨᱤ ᱫᱷᱚᱨᱚᱢ᱾ ᱤᱧ ᱫᱚ ᱵᱟᱹᱧ ᱢᱮᱱᱫᱟ ᱡᱮ ᱵᱟᱨ ᱜᱟᱱᱰᱟ ᱜᱮ ᱢᱮᱱᱟᱜ ᱠᱚᱣᱟ, ᱱᱚᱣᱟ ᱫᱚ ᱤᱧ ᱯᱚᱨᱤᱥᱠᱟᱨ ᱤᱧ ᱞᱟᱹᱭ ᱠᱟᱜ ᱜᱮᱭᱟ ᱡᱮ 4 ᱞᱟᱠᱷ ᱠᱚ ᱚᱞ ᱠᱟᱫᱟ ᱥᱮᱱᱥᱟᱥ ᱨᱮ᱾ ᱟᱫᱚ ᱤᱧ ᱫᱚ ᱱᱚᱣᱟ ᱫᱚ ᱵᱟᱹᱧ ᱢᱮᱱᱫᱟ ᱡᱮ ᱱᱩᱠᱩ ᱫᱚ ᱵᱟᱨ ᱜᱟᱱᱰᱟ ᱢᱮᱱᱟᱜ ᱠᱚᱣᱟ, ᱛᱚ ᱱᱚᱣᱟ ᱫᱚ ᱯᱚᱨᱤᱥᱠᱟᱨ ᱤᱧ ᱞᱟᱹᱭ ᱠᱟᱜ ᱜᱮᱭᱟ, ᱡᱮᱦᱮᱛᱩ ᱚᱱᱟ ᱡᱟᱦᱟᱸ ᱨᱤᱯᱳᱨᱴ ᱢᱮᱱᱟᱜᱼᱟ, ᱱᱚᱣᱟ ᱫᱚ ᱚᱠᱟ ᱞᱮᱠᱟ ᱠᱟᱛᱮ ᱟᱵᱚᱣᱟᱜ ᱥᱟᱨᱱᱟ ᱫᱷᱚᱨᱚᱢ ᱵᱚᱱ ᱢᱟᱱᱟᱣᱟ ᱥᱟᱱᱛᱟᱲ ᱠᱚ, ᱚᱱᱮ ᱚᱱᱟ ᱟᱞᱮ ᱫᱚ ᱵᱩᱡᱽ ᱥᱟᱱᱟᱭᱮᱫ ᱞᱮᱭᱟ᱾ ᱧᱮᱞ ᱢᱟ ᱜᱚᱝᱠᱮ, ᱵᱮᱯᱟᱨ ᱦᱩᱭᱩᱜ ᱠᱟᱱᱟ, ᱤᱧ ᱫᱚ ᱚᱱᱟ ᱱᱚᱣᱟ ᱨᱮᱱᱟᱜ ᱰᱤᱵᱮᱴ ᱵᱟᱠᱷᱨᱟ ᱛᱮ ᱟᱨ ᱱᱚᱣᱟ ᱨᱮᱱᱟᱜ ᱛᱚᱨᱠᱚ ᱜᱟᱞᱢᱟᱨᱟᱣ ᱞᱟᱹᱜᱤᱫ ᱫᱚ ᱱᱚᱝᱠᱟᱱᱟᱜ ᱯᱷᱳᱱ ᱛᱟᱞᱟᱛᱮ ᱱᱚᱣᱟ ᱛᱚ ᱚᱱᱠᱟᱱᱟᱜ ᱡᱤᱱᱤᱥ ᱫᱚ ᱵᱟᱝ ᱠᱟᱱᱟ᱾ ᱯᱷᱳᱱ ᱛᱮᱫᱚ ᱵᱚᱦᱩ ᱠᱤᱪᱷᱩ ᱵᱚᱦᱩᱛ ᱥᱮ ᱛᱚᱠᱷᱚᱱ ᱠᱟᱛᱷᱟ ᱦᱤᱡᱩᱜᱼᱟ᱾ ᱛᱚ ᱚᱱᱟ ᱞᱮᱠᱟ ᱛᱮᱫᱚ ᱡᱮᱛᱮᱭᱟᱜ ᱛᱚ ᱚᱱᱟ ᱥᱚᱢᱚᱥᱥᱟ ᱥᱚᱢᱟᱫᱷᱟᱱ ᱫᱚ ᱱᱚᱝᱠᱟᱱᱟᱜ ᱫᱚ ᱵᱟᱝ ᱠᱟᱱᱟ᱾ ᱡᱮ ᱱᱤᱛ ᱦᱩᱭᱩᱜ ᱠᱟᱱᱟ, ᱱᱤᱭᱟᱹ ᱠᱟᱛᱷᱟ ᱫᱚ ᱟᱵᱚᱣᱟᱜ ᱡᱩᱫᱤ ᱵᱚᱱ ᱚᱱᱠᱟ ᱵᱚᱱ ᱧᱮᱞᱟ, ᱧᱮᱞ ᱞᱮᱠᱷᱟᱱ ᱫᱚ ᱟᱹᱰᱤ ᱜᱟᱱ ᱟᱹᱰᱤ ᱞᱮᱠᱟᱱᱟᱜ ᱱᱚᱣᱟ ᱨᱮᱫᱚ ᱛᱚᱛᱛᱷᱚ ᱢᱮᱱᱟᱜ ᱜᱮᱭᱟ᱾ ᱛᱚ ᱚᱠᱟᱴᱟᱜ ᱜᱮ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱛᱚ ᱱᱚᱣᱟ ᱫᱚ ᱯᱷᱳᱱ ᱛᱟᱞᱟ ᱛᱮᱫᱚ ᱱᱚᱝᱠᱟᱱᱟᱜ ᱠᱟᱛᱷᱟ ᱫᱚ ᱜᱟᱞᱢᱟᱨᱟᱣ ᱫᱚ ᱤᱧ ᱫᱚ ᱴᱷᱤᱠ ᱫᱚ ᱵᱟᱹᱧ ᱢᱚᱱᱮᱭᱮᱫᱟ᱾ ᱛᱚ ᱱᱚᱣᱟ ᱨᱮᱱᱟᱜ ᱛᱤᱱᱟᱹᱜ ᱚᱠᱟᱴᱟᱜ ᱡᱚᱛᱷᱟᱛᱟ, ᱤᱧ ᱫᱚ ᱱᱚᱣᱟ ᱨᱮᱱᱟᱜ ᱰᱤᱵᱮᱴ ᱨᱮᱫᱚ ᱚᱱᱟ ᱨᱮᱫᱚ ᱫᱚ ᱵᱟᱹᱱᱩᱧᱟ ᱚᱠᱟ ᱨᱮᱦᱚᱸ᱾ ᱟᱨ ᱟᱫᱷᱟᱱ ᱠᱚ ᱱᱚᱛᱮ ᱠᱤᱪᱷᱩ ᱦᱚᱲ ᱫᱚᱠᱚ ᱮᱴᱟᱜ ᱱᱩᱠᱩ ᱠᱚ ᱞᱟᱹᱭᱫᱟ ᱥᱟᱨᱱᱟ ᱫᱚ ᱡᱟᱦᱮᱨ, ᱡᱟᱦᱮᱨ ᱢᱟᱱᱮ ᱥᱟᱨᱱᱟ᱾ ᱛᱚ ᱛᱮᱫᱚ ᱟᱨ ᱵᱟᱹᱧ ᱜᱚᱴᱟᱭᱮᱫᱟ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱡᱚᱭᱯᱟᱞ ᱥᱤᱝ ᱢᱩᱱᱰᱟ, ᱱᱩᱠᱩ ᱥᱟᱶᱛᱮ ᱟᱨᱚ ᱡᱟᱦᱟᱸ ᱛᱤᱱᱟᱹᱜ ᱠᱚ ᱛᱟᱦᱮᱸ ᱠᱟᱱᱟ, ᱱᱚᱝᱠᱟ ᱠᱟᱛᱮ ᱱᱩᱠᱩ ᱦᱚᱸᱠᱚ ᱜᱚᱴᱟᱣ ᱠᱟᱜ ᱜᱮᱭᱟ᱾ ᱟᱫᱚ ᱱᱤᱛ ᱦᱩᱭᱩᱜ ᱠᱟᱱᱟ, ᱱᱤᱝᱠᱟᱱ ᱦᱚᱲᱟᱜ ᱫᱚ ᱢᱤᱫᱴᱟᱝ ᱫᱷᱚᱨᱚᱢ ᱨᱮᱱᱟᱜ ᱠᱳᱰ ᱧᱟᱢ ᱨᱮᱱᱟᱜ ᱢᱤᱫᱴᱟᱝ ᱥᱮᱥᱟᱝ ᱢᱮᱱᱟᱜᱼᱟ᱾ ᱟᱫᱚ ᱡᱟᱦᱟᱸᱛᱮ ᱞᱟᱦᱟ ᱞᱟᱜᱮ ᱧᱟᱢᱚᱜᱼᱟ, ᱚᱱᱟ ᱞᱟᱹᱜᱤᱫ ᱛᱮ ᱱᱤᱛ ᱡᱮᱦᱮᱛᱩ ᱧᱮᱞᱚᱜ ᱠᱟᱱᱟ, ᱱᱚᱛᱮ 50 ᱞᱟᱠᱷ ᱱᱤᱛᱚᱜ ᱞᱟᱜᱮ ᱵᱚ ᱧᱟᱢ ᱫᱟᱲᱮᱭᱟᱜ ᱢᱟ, ᱟᱨ ᱱᱚᱣᱟ ᱞᱟᱹᱜᱤᱫ ᱛᱮ ᱡᱚᱛᱚ ᱦᱚᱲ ᱜᱮ ᱢᱤᱫᱴᱟᱝ ᱱᱚᱝᱠᱟᱱᱟᱜ ᱨᱤᱠᱟᱹ ᱦᱩᱭ ᱠᱟᱱᱟ᱾ ᱛᱚ ᱱᱚᱣᱟ ᱠᱟᱱ ᱜᱮᱭᱟ᱾ ᱟᱫᱚ ᱚᱱᱟ ᱨᱮᱱᱟᱜ ᱛᱚᱛᱛᱷᱚ ᱫᱚ ᱱᱚᱝᱠᱟᱱᱟᱜ ᱰᱤᱥᱠᱟᱥ ᱠᱚᱨᱛᱮ ᱜᱮᱞᱮ ᱟᱹᱰᱤ ᱜᱟᱱ ᱰᱤᱵᱮᱴ ᱦᱤᱡᱩᱜ ᱜᱮᱭᱟ᱾ ᱟᱫᱚ ᱚᱱᱟ ᱰᱤᱵᱮᱴ ᱨᱮ ᱱᱤᱛ ᱦᱩᱭᱩᱜ ᱠᱟᱱᱟ, ᱜᱚᱝᱠᱮ, ᱟᱯᱮ ᱠᱚᱯᱮ ᱱᱤᱛᱚᱜ ᱯᱮ ᱢᱮᱱ ᱛᱟᱵᱚᱱᱟ ᱡᱮ ᱟᱵᱚᱣᱟᱜ ᱱᱤᱛᱚᱜ ᱫᱚ ᱚᱱᱟ ᱚᱸᱰᱮ ᱥᱟᱹᱨᱤ ᱞᱚ ᱨᱤᱞᱚ ᱡᱟ ᱜᱚᱸᱥᱟᱭ ᱥᱟᱹᱨᱤ ᱞᱚ ᱨᱤᱞᱚ᱾ ᱟᱫᱚ ᱚᱱᱟ ᱫᱚ ᱥᱟᱹᱨᱤ ᱞᱚ ᱨᱤᱞᱚ ᱡᱟ ᱜᱚᱸᱥᱟᱭ ᱥᱟᱹᱨᱤ ᱞᱚ ᱨᱤᱞᱚ, ᱚᱱᱟ ᱫᱚᱠᱚ ᱥᱮᱨᱮᱧ ᱟᱠᱟᱫᱟ, ᱡᱟᱦᱟᱸ ᱥᱟᱶᱛᱟ ᱨᱮ ᱢᱮᱱᱟᱜ ᱜᱮᱭᱟ, ᱚᱱᱟ ᱫᱚ ᱤᱧ ᱛᱚ ᱟᱨ ᱵᱟᱹᱧ ᱢᱮᱱ ᱫᱟᱲᱮᱭᱟᱜᱼᱟ᱾ ᱢᱮᱱᱠᱷᱟᱱ ᱚᱸᱰᱮ ᱫᱚ ᱵᱟᱠᱚ ᱢᱮᱱ ᱫᱟᱲᱮᱭᱟᱜᱼᱟ ᱯᱚᱨᱤᱥᱠᱟᱨ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱥᱮ ᱟᱵᱚᱣᱟᱜ ᱫᱚ ᱥᱟᱨᱱᱟ ᱫᱷᱚᱨᱚᱢ ᱠᱟᱱᱟ? ᱱᱤᱛ ᱦᱩᱭᱩᱜ ᱠᱟᱱᱟ ᱱᱚᱰᱮ ᱫᱚ ᱵᱟᱱᱟᱨ ᱜᱮ ᱚᱯᱥᱮᱱ ᱠᱚ ᱫᱚᱦᱚ ᱟᱹᱜᱩ ᱟᱠᱟᱫᱟ᱾ ᱟᱵᱚᱨᱮᱱ ᱠᱟᱨᱟᱢ ᱵᱤᱱᱛᱤ ᱨᱮ ᱠᱟᱨᱟᱢ ᱜᱚᱸᱥᱟᱭ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱦᱚᱸ ᱵᱟᱠᱚ ᱨᱚᱲ ᱯᱩᱥᱴᱟᱹᱣ ᱮᱫᱟ ᱡᱮ ᱟᱵᱚᱣᱟᱜ ᱫᱷᱚᱨᱚᱢ ᱫᱚ ᱟᱫᱚ ᱥᱟᱹᱨᱤ ᱠᱟᱱᱟ᱾ ᱟᱫᱚ ᱩᱱᱤ ᱡᱟᱦᱟᱸᱭ ᱜᱚᱢᱠᱮ ᱨᱚᱲᱮᱫ ᱛᱟᱵᱚᱱᱟᱭ, ᱦᱮᱸ᱾ ᱟᱫᱚ ᱱᱤᱛᱚᱜ ᱱᱚᱣᱟ ᱨᱚᱲ ᱠᱷᱟᱹᱛᱤᱨ ᱟᱭᱢᱟ ᱥᱟᱨᱦᱟᱣ᱾ ᱜᱚᱢᱠᱮ ᱢᱤᱫᱴᱟᱝ ᱠᱟᱛᱷᱟᱭ ᱞᱟᱹᱭ ᱠᱮᱫᱟ ᱱᱟᱜ, ᱤᱧ ᱚᱸᱰᱮ ᱠᱟᱹᱴᱤᱡ ᱠᱩᱠᱞᱤᱧ ᱫᱚᱦᱚᱭᱮᱫᱟ ᱡᱮ ᱞᱟᱹᱭᱫᱟᱭ ᱥᱟᱨᱱᱟ ᱫᱷᱚᱨᱚᱢ ᱨᱮ ᱦᱚᱲ 50 ᱞᱟᱠᱷ ᱠᱚ ᱚᱞ ᱠᱮᱫᱟ, ᱟᱨ ᱥᱟᱹᱨᱤ ᱫᱷᱚᱨᱚᱢ ᱨᱮ ᱵᱟᱝᱢᱟ 5 ᱞᱟᱠᱷ ᱤᱧ ᱟᱸᱡᱚᱢ ᱞᱮᱫᱟ, ᱵᱟᱝᱢᱟ ᱟᱨᱚ ᱱᱤᱛᱚᱜ ᱫᱚ ᱱᱩᱭ ᱜᱚᱢᱠᱮ ᱞᱟᱹᱭᱫᱟ 4 ᱞᱟᱠᱷ᱾ ᱟᱪᱪᱷᱟ, ᱤᱧ ᱫᱚ 2 ᱞᱟᱠᱷ ᱜᱤᱧ ᱢᱚᱱᱮ ᱠᱮᱫᱟ᱾ ᱜᱚᱢᱠᱮ, ᱡᱟᱦᱟᱸᱭ ᱥᱟᱨᱱᱟ ᱫᱷᱚᱨᱚᱢᱮᱢ ᱞᱟᱹᱭᱮᱫ ᱛᱟᱵᱚᱱᱟ, ᱞᱟᱹᱭᱫᱟᱹᱧ ᱟᱵᱚ ᱫᱚ ᱚᱱᱟ ᱚᱞ ᱧᱮᱞᱛᱮ ᱫᱷᱚᱨᱚᱢᱚᱜᱼᱟ ᱵᱚᱱ ᱥᱮ ᱫᱷᱚᱨᱚᱢ ᱨᱮᱱᱟᱜ ᱢᱤᱫᱴᱟᱝ ᱟᱞᱟᱫᱟ ᱩᱯᱨᱩᱢ ᱢᱮᱱᱟᱜᱼᱟ, ᱚᱱᱟᱴᱟᱜ ᱞᱟᱹᱭ ᱛᱟᱵᱚᱱ ᱢᱮ᱾ ᱦᱮᱸ, ᱵᱳᱭᱫᱚᱱᱟᱛᱷ ᱜᱚᱢᱠᱮ᱾ ᱟᱵᱚᱣᱟᱜ ᱫᱚ ᱱᱤᱛᱚᱜ ᱦᱩᱭᱩᱜ ᱠᱟᱱᱟ, ᱱᱤᱛ ᱡᱩᱫᱤ ᱟᱵᱚ ᱵᱚᱱ ᱧᱮᱞᱟ, ᱟᱵᱚ ᱫᱚ ᱦᱟᱯᱲᱟᱢ ᱠᱚ ᱡᱟᱦᱟᱸ ᱩᱱᱫᱤᱱ ᱠᱷᱚᱱ ᱥᱞᱳᱜᱟᱱ ᱠᱚ ᱮᱢ ᱠᱟᱫᱟ ᱡᱮ ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ, ᱢᱤᱫᱚᱜ ᱯᱮ, ᱱᱚᱣᱟ ᱠᱚ ᱞᱟᱹᱭ ᱟᱹᱜᱩ ᱠᱟᱫᱟ, ᱡᱟᱹᱛ ᱛᱟᱢ ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱛᱚ ᱟᱵᱚᱣᱟᱜ ᱡᱟᱹᱛ ᱨᱮ ᱡᱷᱟᱹᱱᱴᱤ ᱥᱟᱹᱲᱤᱢ ᱦᱟᱲᱟᱢ ᱛᱟᱢ ᱡᱚᱦᱟᱨ ᱟᱞᱚᱢ ᱵᱟᱹᱜᱤ, ᱱᱚᱣᱟ ᱵᱟᱹᱜᱤ ᱛᱟᱢ᱾ ᱛᱚ ᱱᱚᱜᱼᱚ ᱱᱚᱝᱠᱟᱱᱟᱜ ᱟᱵᱚᱣᱟᱜ ᱠᱟᱱᱟ᱾ ᱱᱚᱰᱮᱱᱟᱜ ᱱᱚᱣᱟ ᱠᱚ ᱡᱩᱫᱤ ᱞᱟᱦᱟ ᱠᱷᱚᱱ ᱡᱩᱫᱤ ᱚᱱᱠᱟᱱᱟᱜ ᱠᱮᱴᱮᱡ ᱛᱟᱦᱮᱸ ᱠᱚᱜ ᱛᱟᱵᱚᱱᱟ, ᱥᱟᱹᱨᱤ ᱫᱷᱚᱨᱚᱢ, ᱛᱟᱦᱚᱞᱮ ᱥᱟᱹᱨᱤ ᱫᱷᱚᱨᱚᱢ ᱜᱮ ᱱᱤᱛᱚᱜ ᱚᱱᱟ ᱦᱚᱸ ᱛᱟᱦᱮᱸ ᱠᱚᱜ ᱜᱮᱭᱟ᱾ ᱟᱨ ᱱᱤᱛᱚᱜ ᱚᱱᱟ ᱥᱟᱨᱱᱟ ᱫᱷᱚᱨᱚᱢ ᱨᱮᱱᱟᱜ ᱯᱨᱚᱥᱱᱚ ᱵᱟᱝ ᱦᱮᱡ ᱠᱚᱜᱼᱟ᱾ ᱱᱚᱝᱠᱟᱱᱟᱜ ᱵᱟᱹᱱᱩᱜ ᱛᱟᱵᱚᱱ ᱛᱮ ᱱᱤᱛ ᱟᱵᱚ ᱦᱟᱞᱮ ᱰᱟᱞᱮ ᱵᱚᱱ ᱯᱟᱲᱟᱣ ᱠᱟᱱᱟ᱾ ᱱᱚᱣᱟ ᱞᱟᱹᱜᱤᱫ ᱫᱚ ᱤᱧ ᱚᱠᱚᱭᱤᱧ ᱫᱳᱥᱮᱭᱟ? ᱟᱯᱮ ᱦᱚᱸ ᱵᱟᱹᱧ ᱫᱳᱥ ᱫᱟᱲᱮᱭᱟᱯᱮᱭᱟ, ᱤᱧ ᱦᱚᱸ ᱵᱟᱹᱧ ᱫᱳᱥ ᱫᱟᱲᱮᱭᱟᱜᱼᱟ, ᱟᱵᱚᱨᱮᱱ ᱦᱟᱲᱟᱢ ᱦᱚᱸ ᱵᱟᱹᱧ ᱫᱳᱥ ᱫᱟᱲᱮᱭᱟᱠᱚᱣᱟ᱾ ᱱᱤᱛ ᱦᱩᱭᱩᱜ ᱠᱟᱱᱟ ᱢᱤᱫᱴᱟᱝ ᱜᱮ ᱤᱧᱟᱹᱜ ᱫᱚ ᱱᱚᱣᱟ ᱨᱮ ᱢᱮᱢᱮᱱ ᱨᱮᱱᱟᱜ ᱫᱚ ᱜᱚᱢᱠᱮ, ᱡᱮ ᱟᱵᱚ ᱢᱤᱫᱴᱟᱝ ᱱᱤᱛᱚᱜ ᱫᱷᱚᱨᱚᱢ ᱨᱮ ᱡᱚᱱᱚᱜᱚᱱᱚᱱᱟ ᱨᱮ ᱢᱤᱫᱴᱟᱝ ᱠᱳᱰ ᱫᱚᱨᱠᱟᱨ ᱛᱟᱵᱚᱱ᱾ ᱟᱫᱚ ᱱᱤᱛ ᱟᱫᱟᱨᱥ ᱠᱳᱰ ᱨᱮ ᱟᱵᱚ ᱥᱟᱹᱨᱤ ᱦᱚᱸᱵᱚᱱ ᱚᱞ ᱮᱫᱟ, ᱥᱟᱨᱱᱟ ᱦᱚᱸᱵᱚᱱ ᱚᱞ ᱮᱫᱟ, ᱢᱮᱱᱠᱷᱟᱱ ᱱᱚᱣᱟ ᱟᱫᱟᱨᱥ ᱨᱮᱫᱚ ᱟᱵᱚᱣᱟᱜ ᱫᱚ ᱢᱤᱫᱴᱟᱝ ᱚᱱᱠᱟᱱᱟᱜ ᱡᱮ ᱟᱹᱫᱤᱵᱟᱹᱥᱤ ᱠᱚ ᱞᱟᱹᱜᱤᱫ ᱛᱮ ᱱᱤᱱᱟᱹᱜ ᱱᱚᱢᱵᱚᱨ ᱠᱟᱱᱟ, ᱱᱚᱢᱵᱚᱨ ᱵᱟᱹᱱᱩᱜ ᱛᱟᱵᱚᱱᱟ᱾ ᱟᱫᱚ ᱱᱚᱢᱵᱚᱨ ᱢᱤᱫᱴᱟᱝ ᱡᱩᱫᱤ ᱵᱟᱵᱚᱱ ᱧᱟᱢᱟ, ᱥᱟᱹᱨᱤ ᱦᱚᱸ ᱦᱟᱞᱮ ᱰᱟᱞᱮ ᱜᱮ ᱢᱮᱱᱟᱜᱼᱟ, ᱥᱟᱨᱱᱟ ᱦᱚᱸ ᱦᱟᱞᱮ ᱰᱟᱞᱮ ᱜᱮ ᱢᱮᱱᱟᱜᱼᱟ᱾ ᱟᱫᱚ ᱱᱤᱛ ᱦᱩᱭᱩᱜ ᱠᱟᱱᱟ ᱤᱢᱟᱨᱡᱮᱱᱥᱤ ᱨᱮᱵᱚᱱ ᱯᱟᱲᱟᱣ ᱠᱟᱱᱟ᱾ ᱱᱤᱛ ᱡᱩᱫᱤ ᱫᱷᱚᱨᱚᱢ ᱵᱟᱵᱚ ᱧᱟᱢ ᱮᱫᱟ, ᱡᱚᱵᱚᱨ ᱛᱮ ᱦᱤᱱᱫᱩ, ᱢᱩᱥᱚᱞᱢᱟᱱ, ᱠᱷᱨᱤᱥᱴᱟᱱ ᱡᱟᱦᱟᱸ ᱥᱮᱫ ᱜᱮ ᱪᱟᱞᱟᱜ ᱦᱩᱭᱩᱜ ᱛᱟᱵᱚᱱᱟ᱾ ᱟᱫᱚ ᱚᱱᱟ ᱞᱟᱹᱜᱤᱫ ᱛᱮ ᱱᱤᱛ ᱢᱤᱫᱴᱟᱝ ᱜᱮ ᱩᱫᱽᱫᱮᱥᱥᱚ, ᱡᱟᱛᱮ ᱟᱵᱚ ᱫᱷᱚᱨᱚᱢ ᱠᱳᱰ ᱵᱚᱱ ᱧᱟᱢ ᱢᱟ᱾ ᱫᱷᱚᱨᱚᱢ ᱠᱳᱰ ᱵᱚᱱ ᱧᱟᱢ ᱞᱮᱠᱷᱟᱱ ᱟᱵᱚ ᱟᱹᱫᱤᱵᱟᱹᱥᱤᱭᱟᱜ ᱱᱚᱝᱠᱟ ᱦᱟᱞᱮ ᱰᱟᱞᱮ ᱫᱚᱥᱟ ᱵᱟᱝ ᱦᱩᱭᱩᱜᱼᱟ᱾ ᱱᱤᱛ ᱚᱠᱚᱭ ᱡᱚᱵᱚᱨ ᱛᱮ ᱦᱟᱱᱮ ᱠᱚ ᱦᱤᱱᱫᱩᱭᱮᱫ ᱵᱚᱱᱟ, ᱚᱠᱚᱭ ᱠᱚ ᱠᱷᱨᱤᱥᱴᱟᱱᱚᱜ ᱠᱟᱱᱟ, ᱟᱵᱚᱣᱟᱜ ᱢᱩᱦᱤᱢ ᱫᱚ ᱥᱟᱯᱲᱟᱜ ᱠᱟᱱᱟ᱾ ᱱᱤᱛ ᱟᱵᱚ ᱡᱩᱫᱤ ᱵᱚᱱ ᱧᱮᱞᱟ, ᱱᱚᱣᱟ ᱯᱩᱨᱟᱹ ᱵᱟᱝᱜᱟᱞ ᱨᱮ ᱥᱮ ᱮᱴᱟᱜ ᱠᱚᱨᱮ ᱧᱮᱞ ᱵᱚᱱ, ᱯᱩᱨᱟᱹ ᱱᱤᱛ ᱟᱵᱚᱨᱮᱱ ᱦᱚᱲ ᱱᱚᱝᱠᱟ ᱫᱩᱨᱜᱟᱹ ᱯᱩᱡᱟᱹ, ᱠᱟᱹᱞᱤ ᱯᱩᱡᱟᱹ, ᱥᱚᱨᱚᱥᱚᱛᱤ ᱯᱩᱡᱟᱹ, ᱱᱤᱛ ᱱᱚᱝᱠᱟ ᱠᱟᱛᱮ ᱧᱮᱞᱚᱜ ᱠᱟᱱᱟ ᱟᱵᱚ ᱮᱴᱟᱜ ᱰᱟᱦᱟᱨ ᱛᱮᱵᱚᱱ ᱰᱟᱨᱦᱟᱜ ᱠᱟᱱᱟ᱾ ᱛᱚ ᱟᱵᱚ ᱱᱚᱣᱟ ᱨᱮᱯᱮ ᱨᱟᱯᱟᱪᱟᱜ ᱫᱚ ᱡᱩᱫᱤ ᱠᱳᱰ ᱵᱟᱵᱚᱱ ᱧᱟᱢᱟ, ᱛᱚᱵᱮ ᱡᱟᱦᱟᱸᱴᱟᱜ ᱠᱳᱰ ᱜᱮ, ᱛᱟᱦᱚᱞᱮ ᱡᱚᱛᱚ ᱦᱚᱲᱟᱜ ᱜᱮ ᱞᱚᱥ ᱦᱩᱭᱩᱜᱼᱟ᱾ ᱟᱫᱚ ᱤᱧ ᱱᱤᱭᱟᱹ ᱜᱤᱧ ᱢᱮᱱᱟ, ᱟᱵᱚ ᱡᱟᱦᱟᱸᱴᱟᱜ ᱡᱩᱫᱤ ᱢᱤᱫᱴᱟᱝ ᱵᱮᱥᱛᱮ ᱡᱩᱫᱤ ᱵᱚᱱ ᱧᱟᱢ ᱫᱟᱲᱮᱭᱟᱜ ᱠᱮᱭᱟ ᱴᱷᱤᱠ ᱠᱚᱜᱼᱟ, ᱟᱨ ᱵᱟᱠᱷᱟᱱ ᱫᱚ ᱞᱟᱹᱲᱦᱟᱹᱭ ᱞᱟᱹᱲᱦᱟᱹᱭ ᱛᱮᱫᱚ ᱟᱵᱚᱣᱟᱜ ᱯᱷᱚᱞ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱜᱮ ᱤᱧ ᱜᱚᱝᱠᱮ ᱞᱟᱹᱭ ᱠᱮᱫᱟᱭ, ᱞᱟᱹᱭᱫᱟᱭ, ᱟᱵᱚ ᱫᱚ ᱫᱷᱚᱨᱚᱢ ᱢᱤᱫᱴᱟᱝ ᱠᱳᱰ ᱫᱚᱨᱠᱟᱨ ᱛᱟᱵᱚᱱ᱾ ᱦᱮᱸ, ᱱᱤᱛᱚᱜ ᱫᱚ ᱟᱫᱚ ᱪᱮᱫ ᱦᱚᱸ ᱵᱟᱝ ᱫᱚᱨᱠᱟᱨ᱾ ᱟᱫᱚ ᱜᱚᱝᱠᱮ, ᱠᱳᱰ ᱠᱷᱟᱱ ᱜᱮ ᱦᱩᱭᱩᱜ ᱛᱟᱢᱟ, ᱠᱳᱰ ᱢᱟ ᱛᱩᱨᱩᱭ ᱜᱚᱴᱟᱝ ᱢᱮᱱᱟᱜ ᱜᱮᱫᱚ᱾ ᱢᱮᱱᱠᱷᱟᱱ ᱟᱨᱚ ᱪᱮᱫᱟᱜ ᱫᱚᱨᱠᱟᱨᱟᱜ ᱵᱚᱱᱟ? ᱟᱫᱚ ᱤᱧᱤᱧ ᱞᱟᱹᱭᱫᱟ, ᱟᱢ ᱴᱷᱮᱱ ᱫᱚ ᱱᱟᱜ ᱛᱮᱞᱟ ᱵᱟᱹᱱᱩᱜᱼᱟ, ᱤᱧ ᱠᱩᱞᱤ ᱠᱮᱫ ᱢᱮᱭᱟ ᱛᱚ, ᱛᱮᱞᱟ ᱫᱚ ᱵᱟᱢ ᱮᱢ ᱫᱟᱲᱮᱭᱟᱫᱟ᱾ ᱤᱧᱤᱧ ᱞᱟᱹᱭ ᱠᱟᱫ ᱛᱟᱵᱚᱱᱟ ᱡᱮ ᱟᱵᱚ ᱫᱚ ᱫᱷᱚᱨᱚᱢ ᱠᱳᱰ ᱜᱮ ᱫᱚᱨᱠᱟᱨ ᱛᱟᱵᱚᱱ ᱥᱮ ᱫᱷᱚᱨᱚᱢ ᱨᱮᱱᱟᱜ ᱢᱤᱫᱴᱟᱝ ᱟᱞᱟᱫᱟ ᱩᱯᱨᱩᱢ ᱫᱚᱨᱠᱟᱨ ᱛᱟᱵᱚᱱ? ᱟᱫᱚ ᱜᱚᱝᱠᱮ, ᱠᱳᱰ ᱢᱟ ᱛᱩᱨᱩᱭ ᱜᱚᱴᱟᱝ ᱢᱮᱱᱟᱜ ᱟᱠᱟᱫ ᱜᱮᱭᱟ ᱵᱷᱟᱨᱚᱛ ᱫᱤᱥᱚᱢ ᱨᱮ, ᱢᱮᱱᱠᱷᱟᱱ ᱟᱵᱚ ᱪᱮᱫᱟᱜ ᱚᱱᱟ ᱛᱩᱨᱩᱭ ᱜᱚᱴᱟᱝ ᱠᱳᱰ ᱵᱟᱵᱚ ᱦᱟᱛᱟᱣ ᱞᱟᱹᱜᱤᱫᱚᱜ ᱠᱟᱱᱟ? ᱚᱱᱟ ᱛᱩᱨᱩᱭ ᱜᱚᱴᱟᱝ ᱠᱳᱰ ᱨᱮ ᱚᱱᱟ ᱨᱮᱫᱚ ᱯᱷᱟᱨᱪᱟ ᱠᱟᱛᱮ ᱛᱮᱞᱤᱧ ᱞᱟᱹᱭ ᱠᱮᱫᱟ, ᱡᱟᱦᱟᱸᱭ ᱠᱚᱫᱚ ᱵᱟᱢ ᱞᱟᱹᱭ ᱫᱟᱲᱮ ᱠᱟᱫᱟ᱾ ᱟᱸᱡᱚᱢ ᱢᱮ, ᱦᱟᱯᱮ, ᱦᱟᱯᱮ᱾ ᱵᱟᱝ ᱠᱟᱱᱟ ᱵᱚᱱ᱾ ᱦᱮᱸ, ᱟᱸᱡᱚᱢ ᱢᱮ, ᱵᱟᱝ ᱠᱟᱱᱟ ᱫᱚ ᱵᱟᱝ᱾ ᱡᱮᱴᱟ ᱠᱚ ᱞᱟᱹᱭᱫᱟ, ᱥᱟᱹᱨᱤ ᱫᱷᱚᱨᱚᱢ ᱠᱚ ᱞᱟᱹᱭᱫᱟ᱾ ᱩᱱᱠᱩ ᱫᱚ ᱵᱟᱱᱟ ᱦᱚᱲ ᱜᱮ ᱡᱟᱦᱮᱨ ᱵᱚᱸᱜᱟ ᱦᱚᱲ ᱞᱟᱹᱜᱤᱫ ᱜᱮ ᱢᱤᱫᱴᱟᱝ ᱟᱵᱚ ᱵᱚᱱ ᱢᱮᱱᱫᱟ ᱡᱮ ᱥᱟᱹᱨᱤ ᱠᱚ ᱞᱟᱹᱭᱮᱫ ᱨᱮᱦᱚᱸ ᱱᱩᱠᱩ ᱦᱚᱸ ᱡᱟᱦᱮᱨ ᱜᱮᱠᱚ ᱞᱟᱹᱭᱫᱟ, ᱥᱟᱨᱱᱟ ᱨᱮᱦᱚᱸ ᱡᱟᱦᱮᱨ ᱜᱮ᱾ ᱟᱵᱚᱣᱟᱜ ᱫᱚ ᱚᱱᱟᱛᱮ ᱢᱮᱴᱟᱨ ᱫᱚ ᱢᱤᱫᱴᱟᱝ ᱠᱟᱱ ᱜᱮᱭᱟ᱾ ᱟᱫᱚ ᱢᱮᱴᱟᱨ ᱢᱤᱫᱴᱟᱝ ᱠᱟᱱ ᱜᱮ ᱠᱷᱟᱱ ᱫᱚ ᱚᱸᱰᱮ ᱫᱚ ᱚᱱᱟ ᱦᱚᱛᱮᱡ ᱛᱮ ᱤᱧ ᱱᱤᱭᱟᱹ ᱫᱚ ᱚᱱᱟᱴᱟᱜ ᱦᱚᱸ ᱠᱷᱟᱨᱟᱯ ᱵᱟᱹᱧ ᱢᱮᱛᱟᱜ ᱠᱟᱱᱟ, ᱱᱤᱭᱟᱹ ᱦᱚᱸ ᱵᱟᱹᱧ ᱢᱮᱛᱟᱜ ᱠᱟᱱᱟ᱾ ᱚ, ᱟᱢ ᱴᱷᱮᱱ ᱫᱚ ᱡᱷᱚᱛᱚ ᱜᱮ ᱴᱷᱤᱠ ᱜᱮᱭᱟ᱾ ᱦᱟᱯᱮ, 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 ᱜᱚᱝᱠᱮ᱾ ᱜᱚᱝᱠᱮ, ᱚᱱᱠᱟ ᱫᱚ ᱟᱞᱚᱢ ᱨᱚᱲ ᱛᱟᱵᱚᱱᱟ᱾ ᱦᱤᱱᱫᱩ, ᱢᱩᱥᱚᱞᱢᱟᱱ, ᱠᱷᱨᱤᱥᱴᱟᱱ, ᱵᱩᱫᱽᱫᱷᱚ, ᱡᱚᱭᱱᱚ, ᱥᱤᱠᱷ, ᱚᱱᱟ ᱫᱚ ᱵᱟᱹᱧ ᱞᱟᱹᱭ ᱮᱫᱟ ᱴᱷᱤᱠ ᱫᱚ᱾ ᱤᱧ ᱫᱚ ᱛᱟᱨ ᱢᱟᱱᱮ ᱡᱚᱛᱚ ᱴᱷᱤᱠ ᱫᱚ ᱵᱟᱝ ᱠᱟᱱᱟ᱾ ᱤᱧ ᱫᱚ ᱦᱩᱭᱩᱜ ᱠᱟᱱᱟ ᱡᱮ ᱤᱧ ᱱᱚᱣᱟᱧ ᱢᱮᱱᱫᱟ ᱡᱮ ᱱᱤᱛ ᱡᱟᱦᱟᱸᱭ ᱠᱚ ᱢᱮᱱᱟᱜ ᱠᱚᱣᱟ ᱥᱟᱨᱱᱟ ᱠᱚ ᱞᱟᱹᱭᱫᱟ ᱩᱱᱠᱩ ᱜᱮ ᱦᱤᱨᱞᱟᱹ ᱵᱩᱨᱩ, ᱢᱟᱨᱟᱝ ᱵᱩᱨᱩ, ᱟᱨ ᱡᱟᱦᱟᱸᱭ ᱥᱟᱹᱨᱤ ᱠᱚ ᱞᱟᱹᱭᱫᱟ ᱱᱩᱠᱩ ᱦᱚᱸ ᱦᱤᱨᱞᱟᱹ ᱢᱟᱨᱟᱝ ᱵᱩᱨᱩ᱾ ᱛᱚ ᱚᱱᱟ ᱦᱚᱛᱮᱡ ᱛᱮ ᱤᱧ ᱱᱤᱭᱟᱹ ᱜᱤᱧ ᱢᱮᱱᱫᱟ ᱡᱮ ᱟᱵᱚᱣᱟᱜ ᱩᱫᱽᱫᱮᱥᱥᱚ ᱫᱚ ᱡᱚᱛᱚ ᱜᱮ ᱦᱤᱨᱞᱟᱹ ᱢᱟᱨᱟᱝ ᱵᱩᱨᱩ ᱠᱟᱱᱟ ᱵᱚ᱾ ᱛᱚ ᱡᱟᱦᱟᱸᱭ ᱦᱤᱨᱞᱟᱹ ᱢᱟᱨᱟᱝ ᱵᱩᱨᱩ ᱫᱚ ᱟᱵᱚ ᱫᱚ ᱱᱚᱰᱮ ᱫᱚ ᱟᱞᱟᱫᱟ ᱫᱚ ᱵᱟᱵᱚᱱ ᱧᱟᱢᱚᱜ ᱠᱟᱱᱟ᱾ ᱟᱫᱚ ᱚᱱᱟ ᱞᱮᱠᱟᱛᱮ ᱡᱩᱫᱤ ᱟᱯᱮ ᱟᱞᱟᱫᱟ ᱯᱮ ᱢᱤᱱᱟᱹᱧᱟ, ᱱᱚᱣᱟ ᱫᱚ ᱤᱧ ᱫᱚ ᱟᱯᱮ ᱥᱚᱸᱜᱮ ᱫᱚ ᱛᱚᱨᱠᱚ ᱵᱤᱛᱚᱨᱠᱚ ᱨᱮᱫᱚ ᱵᱟᱹᱱᱩᱧᱟ᱾ ᱟᱫᱚ ᱠᱟᱨᱚᱱ ᱪᱮᱫᱟᱜ ᱤᱧ ᱫᱚ ᱛᱚᱨᱠᱚ ᱞᱟᱹᱜᱤᱫ ᱫᱚ ᱵᱟᱹᱧ ᱠᱷᱚᱡᱚᱜ ᱟᱫᱚ ᱵᱟᱹᱱᱩᱜ ᱢᱮᱠᱷᱟᱱ, ᱟᱸᱡᱚᱢ ᱢᱮ ᱦᱟᱯᱮ ᱜᱚᱝᱠᱮ, ᱵᱟᱹᱱᱩᱜ ᱢᱮᱠᱷᱟᱱ ᱫᱚ ᱟᱫᱚ ᱪᱮᱫ ᱦᱚᱸ ᱵᱟᱝ᱾ ᱤᱧ ᱡᱩᱫᱤᱧ ᱞᱟᱹᱭᱫᱟ ᱤᱧ ᱞᱮᱠᱟ ᱜᱮ ᱢᱟᱱᱮᱧ ᱪᱟᱞᱟᱜᱼᱟ, ᱚᱱᱟ ᱫᱚ ᱚᱠᱚᱭ ᱦᱚᱸ ᱵᱟᱠᱚ ᱵᱟᱫᱷᱟ ᱢᱮᱭᱟ᱾ ᱟᱫᱚ ᱠᱟᱛᱷᱟ ᱦᱩᱭᱩᱜ ᱠᱟᱱᱟ, ᱮᱱᱟᱱ ᱨᱮᱜᱤᱧ ᱞᱟᱹᱭ ᱠᱮᱫᱟ, ᱡᱚᱠᱷᱚᱱ ᱟᱵᱚ ᱡᱷᱚᱛᱚ ᱦᱚᱲ ᱜᱮ ᱥᱟᱱᱛᱟᱲᱟᱜ ᱠᱟᱛᱷᱟ ᱵᱚᱱ ᱩᱭᱦᱟᱹᱨ ᱡᱚᱝ ᱠᱟᱱᱟ, ᱟᱫᱚ ᱟᱢᱮᱢ ᱞᱟᱹᱭ ᱠᱟᱱᱟ ᱡᱮ ᱦᱤᱨᱞᱟᱹ ᱢᱟᱨᱟᱝ ᱵᱩᱨᱩ, ᱤᱧ ᱚᱱᱟ ᱦᱚᱸᱧ ᱵᱟᱛᱟᱣ ᱠᱮᱫ ᱛᱟᱢᱟ᱾ ᱚᱱᱟ ᱫᱚ ᱢᱟᱨᱟᱝ ᱵᱩᱨᱩ ᱦᱤᱨᱞᱟᱹ ᱦᱩᱭᱩᱜᱼᱟ, ᱦᱤᱨᱞᱟᱹ ᱢᱟᱨᱟᱝ ᱵᱩᱨᱩ ᱫᱚ ᱵᱟᱝ᱾ ᱤᱧ ᱵᱟᱛᱟᱣ ᱠᱮᱫᱟ, ᱢᱮᱱᱠᱷᱟᱱ ᱤᱧᱟᱹᱜ ᱠᱩᱠᱞᱤ ᱫᱚ ᱦᱩᱭᱩᱜ ᱠᱟᱱᱟ, ᱟᱪᱪᱷᱟ, ᱱᱩᱠᱩ ᱥᱟᱨᱱᱟ ᱡᱟᱦᱟᱸᱭ ᱠᱚᱠᱚ ᱞᱟᱹᱞᱟᱹᱭ ᱠᱟᱱᱟ, ᱡᱷᱚᱛᱚ ᱜᱮ ᱚᱱᱟ ᱦᱤᱨᱞᱟᱹ ᱢᱟᱨᱟᱝ ᱵᱩᱨᱩ ᱠᱚᱠᱚ ᱞᱟᱹᱞᱟᱹᱭ ᱠᱟᱱᱟ, ᱢᱩᱰᱟᱹ ᱠᱚᱠᱚ ᱞᱟᱹᱞᱟᱹᱭ ᱠᱟᱱᱟ ᱢᱟᱨᱟᱝ ᱵᱩᱨᱩ? ᱟᱪᱪᱷᱟ, ᱛᱮᱦᱮᱧ ᱩᱨᱟᱹᱝ ᱠᱚᱠᱚ ᱞᱟᱹᱞᱟᱹᱭ ᱠᱟᱱᱟ, ᱥᱮ ᱟᱨᱚ ᱟᱭᱢᱟ ᱟᱹᱫᱤᱵᱟᱹᱥᱤ ᱦᱮᱱᱟᱜ ᱟᱠᱟᱫ ᱠᱚᱫᱚ ᱡᱟᱦᱟᱸᱭ ᱥᱟᱨᱱᱟ ᱠᱚ ᱞᱟᱹᱭ ᱮᱫᱟ, ᱩᱱᱠᱩ ᱠᱚ ᱞᱟᱹᱞᱟᱹᱭ ᱠᱟᱱ ᱛᱟᱵᱚᱱᱟ ᱚᱱᱟ ᱢᱟᱨᱟᱝ ᱵᱩᱨᱩ ᱠᱟᱛᱷᱟ? ᱟᱨ ᱡᱷᱚᱛᱚ ᱦᱚᱲ ᱜᱮ ᱡᱟᱦᱮᱨ ᱠᱚ ᱞᱟᱹᱞᱟᱹᱭ ᱠᱟᱱᱟ ᱥᱮ ᱡᱷᱚᱛᱚ ᱜᱮ ᱢᱟᱨᱟᱝ ᱵᱩᱨᱩ ᱠᱚ ᱵᱚᱸᱜᱟ ᱟᱭ ᱠᱟᱱᱟ? ᱢᱟ ᱫᱚ ᱞᱟᱹᱭ ᱛᱟᱵᱚᱱ ᱢᱮ᱾ ᱡᱩᱠᱛᱤ ᱥᱟᱺᱦᱤᱡ ᱨᱚᱲ ᱛᱟᱵᱚᱱ ᱢᱮ, ᱵᱮᱡᱩᱠᱛᱤ ᱫᱚ ᱟᱞᱚᱢ ᱨᱚᱲ ᱛᱟᱵᱚᱱ᱾ ᱯᱷᱳᱱ ᱛᱮᱫᱚ ᱯᱷᱟᱞᱛᱩ ᱛᱚᱨᱠᱚ ᱠᱟᱛᱮ ᱫᱚ ᱤᱧᱟᱹᱜ ᱠᱳᱱᱳ ᱚᱱᱠᱟᱱᱟᱜ ᱯᱷᱟᱞᱛᱩ ᱚᱱᱠᱟᱱ ᱤᱱᱴᱟᱨᱮᱥᱴ ᱵᱟᱹᱱᱩᱜ ᱛᱤᱧᱟᱹ᱾ ᱠᱟᱨᱚᱱ ᱦᱩᱭᱩᱜ ᱠᱟᱱᱟ, ᱯᱷᱟᱞᱛᱩ ᱟᱫᱚ ᱟᱯᱮ ᱫᱚ ᱚᱱᱠᱟ ᱠᱟᱛᱮ ᱠᱚᱨᱟᱣ ᱯᱮ, ᱟᱯᱮ ᱫᱚ ᱠᱚᱨᱟᱣ ᱯᱮ, ᱟᱯᱮ ᱥᱚᱸᱜᱮ ᱫᱚ ᱤᱧ ᱫᱚ ᱛᱚᱨᱠᱚ ᱨᱮᱫᱚ ᱵᱟᱹᱱᱩᱧᱟ᱾ ᱟᱯᱮ ᱫᱚ ᱡᱩᱫᱤ ᱛᱟᱨ ᱢᱟᱱᱮ ᱜᱮᱛᱚᱢ ᱦᱟᱨᱟᱣᱮᱱᱟ, ᱛᱟᱨ ᱢᱟᱱᱮ ᱜᱮᱛᱚᱢ ᱦᱟᱨᱟᱣᱮᱱᱟ ᱟᱢ ᱫᱚ᱾ ᱤᱞᱤᱜᱮᱞ ᱢᱤᱫᱴᱟᱝ ᱞᱚᱡᱤᱠ ᱯᱮ ᱥᱟᱢᱟᱝᱟ, ᱡᱟᱦᱟᱸ ᱛᱮᱫᱚ ᱠᱳᱱᱳ ᱡᱩᱠᱛᱤ ᱵᱟᱹᱱᱩᱜᱼᱟ᱾ ᱤᱧ ᱢᱮᱱᱫᱟᱹᱧ ᱱᱤᱭᱟᱹ ᱫᱚ ᱤᱧ ᱵᱟᱵᱟ ᱦᱚᱸ ᱵᱟᱭ ᱟᱹᱜᱩ ᱠᱟᱫᱟ, ᱤᱧ ᱵᱟᱵᱟ ᱨᱮᱱ ᱟᱡ ᱵᱟᱵᱟ ᱦᱚᱸ ᱵᱟᱝ, ᱚᱠᱚᱭ ᱠᱷᱚᱡ ᱠᱚ ᱟᱹᱜᱩ ᱠᱟᱫᱟ, ᱱᱚᱝᱠᱟ ᱦᱮᱡ ᱤᱫᱤᱜ ᱠᱟᱱᱟ᱾ ᱢᱤᱫᱴᱟᱝ ᱡᱮᱠᱳᱱᱳ ᱡᱤᱱᱤᱥ ᱜᱮ ᱦᱩᱭᱩᱜ ᱠᱟᱱᱟ, ᱱᱤᱛ ᱡᱮᱢᱚᱱ ᱱᱚᱝᱠᱟᱱᱟᱜ ᱡᱮᱛᱮᱭᱟᱜ ᱜᱮ ᱟᱵᱚᱣᱟᱜ ᱰᱤᱵᱮᱴ ᱦᱩᱭᱩᱜ ᱠᱟᱱᱟ, ᱱᱤᱛ ᱟᱵᱚᱣᱟᱜ ᱪᱤᱠᱤ ᱱᱤᱭᱮ ᱡᱮᱢᱚᱱ ᱰᱤᱵᱮᱴ ᱦᱩᱭᱩᱜ ᱠᱟᱱᱟ, ᱱᱤᱛ ᱱᱚᱝᱠᱟ ᱟᱵᱚᱣᱟᱜ ᱡᱮᱛᱮᱭᱟᱜ ᱱᱚᱝᱠᱟ ᱰᱤᱵᱮᱴ ᱦᱩᱭᱩᱜ ᱠᱟᱱᱟ᱾ ᱛᱚ ᱱᱚᱝᱠᱟ ᱡᱩᱫᱤ ᱵᱚᱱ ᱰᱤᱵᱮᱴᱟ, ᱰᱤᱵᱮᱴ ᱠᱟᱛᱮ ᱟᱵᱚ ᱫᱚ ᱢᱤᱫ ᱫᱚ ᱵᱟᱵᱚᱱ ᱢᱤᱫ ᱫᱟᱲᱮᱭᱟᱜᱼᱟ, ᱟᱨ ᱵᱟᱵᱚᱱ ᱢᱤᱫ ᱫᱟᱲᱮᱭᱟᱜ ᱠᱷᱟᱱ ᱵᱟᱵᱚᱱ ᱫᱟᱲᱮᱭᱟᱜᱼᱟ᱾ ᱛᱟᱦᱚᱞᱮ ᱱᱚᱜᱼᱚ ᱱᱚᱣᱟ ᱦᱩᱭᱩᱜ ᱠᱟᱱᱟ ᱡᱮ ᱟᱵᱚᱣᱟᱜ ᱢᱤᱫᱚᱜ ᱨᱮᱱᱟᱜ ᱞᱚᱠᱠᱷᱚᱱ ᱫᱚ ᱵᱟᱝ ᱧᱮᱞᱚᱜ ᱠᱟᱱᱟ᱾ ᱟᱫᱚ ᱱᱚᱜᱼᱚ ᱱᱚᱣᱟ ᱡᱮ ᱟᱵᱚ ᱡᱩᱫᱤ ᱞᱟᱹᱲᱦᱟᱹᱭ ᱨᱮᱜᱮ ᱵᱚᱱ ᱛᱟᱦᱮᱱᱟ, ᱞᱟᱹᱲᱦᱟᱹᱭ ᱠᱟᱛᱮ ᱫᱚ ᱪᱮᱫ ᱦᱩᱭᱩᱜᱼᱟ? ᱟᱵᱚ ᱞᱟᱹᱲᱦᱟᱹᱭ ᱜᱩᱡᱩᱜᱼᱟ, ᱮᱴᱟᱜ ᱦᱚᱲ ᱠᱚ ᱯᱷᱟᱭᱫᱟ ᱠᱚ ᱧᱟᱢᱟ᱾ ᱵᱮᱠᱟᱨ ᱚᱠᱚᱨ ᱫᱚ ᱱᱚᱝᱠᱟ ᱛᱚᱨᱠᱚ ᱠᱟᱛᱮ ᱞᱟᱵᱷ ᱵᱟᱹᱱᱩᱜᱼᱟ᱾ ᱦᱮᱸ᱾ ᱟᱢ ᱫᱚ ᱵᱚᱭᱫᱚᱱᱟᱛᱷ ᱵᱟᱹᱵᱩ ᱢᱮᱛᱟᱭ ᱠᱟᱱᱟ᱾ ᱦᱮᱞᱳ, ᱵᱚᱭᱫᱚᱱᱟᱛᱷ ᱵᱟᱹᱵᱩ᱾ ᱵᱚᱭᱫᱚᱱᱟᱛᱷ ᱵᱟᱹᱵᱩ ᱢᱮᱛᱟᱭ ᱠᱟᱱᱟ᱾ ᱢᱚᱦᱟᱫᱮᱵ ᱫᱟ, ᱛᱷᱤᱨᱚᱜ ᱢᱮ᱾ ᱠᱟᱛᱷᱟ ᱵᱚᱱ ᱢᱤᱫᱴᱟᱝ ᱡᱟᱭᱜᱟ ᱵᱚᱱ ᱟᱹᱜᱩ ᱞᱟᱹᱜᱤᱫᱚᱜ ᱠᱟᱱᱟ, ᱵᱚᱞᱮ ᱠᱤ ᱥᱟᱜᱚᱨ ᱵᱟᱹᱵᱩ ᱡᱟᱦᱟᱸ ᱠᱩᱠᱞᱤ ᱫᱚᱦᱚ ᱠᱟᱫᱟᱭ ᱟᱢ ᱴᱷᱮᱱ, ᱚᱱᱟ ᱫᱚ ᱟᱹᱰᱤ ᱡᱚᱛᱷᱟᱛ ᱠᱩᱠᱞᱤ ᱠᱟᱱᱟ ᱡᱮ ᱟᱵᱚ ᱥᱟᱱᱛᱟᱲ ᱫᱚ ᱚᱠᱟ ᱴᱷᱮᱱ ᱥᱟᱨᱱᱟ ᱵᱚᱱ ᱞᱟᱹᱭ ᱫᱟ, ᱚᱱᱮ ᱚᱱᱟ ᱛᱮᱛᱮᱫ ᱵᱚᱱ ᱯᱟᱸᱡᱟᱭᱟ᱾ ᱡᱮ ᱥᱟᱱᱛᱟᱲ, ᱡᱷᱚᱛᱚ ᱥᱟᱱᱛᱟᱲ ᱫᱚ ᱟᱨ ᱥᱟᱨᱱᱟ ᱫᱚ ᱵᱟᱠᱚ ᱞᱟᱹᱭ ᱫᱟ, ᱟᱨ ᱡᱷᱚᱛᱚ ᱟᱹᱫᱤᱵᱟᱹᱥᱤ ᱫᱚ ᱟᱨ ᱥᱟᱨᱱᱟ ᱫᱚ ᱵᱟᱠᱚ ᱞᱟᱹᱭ ᱫᱟ, ᱡᱷᱚᱛᱚ ᱟᱹᱫᱤᱵᱟᱹᱥᱤ ᱫᱚ ᱟᱨ ᱥᱟᱹᱨᱤ ᱫᱷᱚᱨᱚᱢ ᱵᱟᱠᱚ ᱞᱟᱹᱭ ᱫᱟ᱾ ᱛᱟᱦᱞᱮ ᱚᱠᱚᱭ ᱠᱚᱫᱚ ᱠᱚ ᱞᱟᱹᱭ ᱫᱟ, ᱟᱨ ᱚᱠᱚᱭ ᱠᱚᱫᱚ ᱢᱟᱨᱟᱝ ᱵᱩᱨᱩ ᱠᱚ ᱯᱟᱸᱡᱟᱭ ᱠᱟᱱᱟ, ᱟᱨ ᱚᱠᱚᱭ ᱠᱚᱫᱚ ᱡᱟᱦᱮᱨ ᱟᱭᱳ ᱠᱚ ᱯᱟᱸᱡᱟᱭ ᱠᱟᱱᱟ, ᱚᱠᱚᱭ ᱠᱚᱫᱚ ᱡᱟᱦᱮᱨ ᱨᱮᱠᱚ ᱵᱚᱸᱜᱟᱜ ᱠᱟᱱᱟ, ᱱᱚᱜᱼᱚ ᱱᱚᱣᱟ ᱛᱮᱛᱮᱫ ᱠᱟᱛᱷᱟ ᱜᱮ ᱱᱤᱥᱟᱠᱚᱨ ᱵᱟᱹᱵᱩ ᱫᱚ ᱟᱹᱰᱤ ᱡᱚᱛᱷᱟᱛ ᱠᱩᱠᱞᱤ ᱜᱮ ᱫᱚᱦᱚ ᱠᱟᱫᱟ᱾ ᱚᱸᱰᱮ ᱫᱚ ᱟᱵᱚ ᱫᱚ ᱵᱟᱵᱚᱱ ᱵᱤᱛᱚᱨᱠᱚᱜ ᱠᱟᱱᱟ᱾ ᱟᱫᱚ ᱟᱢ ᱟᱞᱚᱢ ᱞᱚᱞᱚᱜ ᱛᱟᱵᱚᱱᱟ, ᱠᱟᱛᱷᱟ ᱫᱚ ᱟᱢ ᱴᱷᱮᱱ ᱡᱩᱠᱛᱤ ᱦᱤᱥᱟᱹᱵ ᱛᱮᱞᱮ ᱠᱚᱠᱚᱭ ᱠᱟᱱᱟ, ᱡᱩᱠᱛᱤ ᱞᱮᱠᱟᱛᱮ ᱞᱟᱹᱭ ᱛᱟᱵᱚᱱ ᱢᱮ᱾ ᱡᱩᱠᱛᱤ ᱞᱮᱠᱟᱛᱮᱢ ᱞᱟᱹᱭ ᱞᱮᱠᱷᱟᱱ ᱜᱮ ᱱᱚᱣᱟ ᱫᱚ ᱟᱹᱰᱤ ᱱᱟᱯᱟᱭ ᱡᱷᱚᱛᱚ ᱵᱚᱱ ᱥᱟᱨᱱᱟ ᱪᱟᱵᱟᱜᱼᱟ᱾ ᱪᱮᱫᱟᱜ ᱥᱮ ᱱᱮᱦᱚᱨᱤᱧ ᱫᱚᱦᱚᱭᱟ ᱡᱮ ᱟᱢ ᱢᱟᱱᱮ ᱟᱞᱚᱢ ᱵᱮᱡᱟᱨᱚᱜ ᱛᱟᱵᱚᱱᱟ᱾ ᱟᱢ ᱦᱚᱸ ᱯᱤᱞᱪᱩ ᱦᱚᱯᱚᱱ ᱠᱟᱱᱟᱢ, ᱞᱟᱹᱭ ᱠᱟᱱᱟᱢ ᱯᱤᱞᱪᱩ ᱵᱤᱨᱟᱹᱫᱟᱹᱞᱤ ᱠᱟᱹᱱᱟᱹᱧ, ᱯᱤᱞᱪᱩ ᱵᱩᱰᱷᱤ ᱛᱟᱹᱠᱤᱱ ᱦᱚᱯᱚᱱ ᱦᱚᱯᱚᱱ ᱠᱟᱱᱟᱹᱧ᱾ ᱟᱞᱮ ᱦᱚᱸ ᱯᱤᱞᱪᱩ ᱦᱟᱲᱟᱢ ᱨᱮᱱ ᱯᱤᱞᱪᱩ ᱵᱤᱨᱟᱹᱫᱟᱹᱞᱤ ᱠᱟᱱ ᱜᱮᱭᱟᱞᱮ, ᱯᱤᱞᱪᱩ ᱨᱮᱱ ᱦᱚᱯᱚᱱ ᱠᱟᱱ ᱜᱮᱭᱟᱞᱮ᱾ ᱟᱞᱮ ᱦᱚᱸ ᱡᱟᱦᱮᱨ ᱨᱮᱞᱮ ᱵᱚᱸᱜᱟᱜᱼᱟ, ᱟᱞᱮ ᱦᱚᱸ ᱢᱟᱨᱟᱝ ᱵᱩᱨᱩ, ᱡᱟᱦᱮᱨ ᱟᱭᱳ, ᱫᱷᱚᱨᱚᱢ ᱜᱚᱸᱥᱟᱭ, ᱢᱚᱬᱮ ᱠᱚ ᱛᱩᱨᱩᱭ ᱠᱚᱞᱮ ᱫᱮᱵᱟ ᱥᱮᱵᱟ ᱠᱚᱣᱟ, ᱱᱩᱠᱩᱣᱟᱜ ᱰᱟᱦᱟᱨ ᱛᱮᱞᱮ ᱛᱟᱲᱟᱢ᱾ ᱟᱢ ᱦᱚᱸᱢ ᱞᱟᱹᱭ ᱫᱟ ᱤᱧ ᱩᱱᱠᱩᱣᱟᱜ ᱰᱟᱦᱟᱨ ᱛᱮᱧ ᱛᱟᱲᱟᱢ᱾ ᱢᱮᱱᱠᱷᱟᱱ ᱠᱩᱠᱞᱤ ᱡᱟᱦᱟᱸ ᱱᱮᱥᱟᱯᱟᱹ ᱵᱟᱹᱵᱩᱭ ᱫᱚᱦᱚ ᱠᱟᱫᱟ, ᱚᱱᱟ ᱫᱚ ᱟᱹᱰᱤ ᱠᱟᱡᱟᱠ ᱠᱩᱠᱞᱤ ᱠᱟᱱᱟ, ᱟᱹᱰᱤ ᱡᱚᱛᱷᱟᱛ ᱠᱩᱠᱞᱤ ᱠᱟᱱᱟ᱾ ᱵᱚᱞᱮ ᱟᱢ ᱦᱚᱸ ᱛᱤᱨᱛᱷᱚ ᱦᱚᱯᱚᱱ ᱠᱟᱱᱟᱢ, ᱤᱧ ᱦᱚᱸ ᱛᱤᱨᱛᱷᱚ ᱦᱚᱯᱚᱱ ᱠᱟᱱᱟᱧ᱾ ᱛᱟᱦᱞᱮ ᱟᱢ ᱫᱚ ᱥᱟᱨᱱᱟᱢ ᱞᱟᱹᱭᱟ ᱪᱤᱠᱟᱹᱛᱮ? ᱪᱤᱠᱟᱹᱛᱮᱢ ᱥᱟᱨᱱᱟ ᱥᱟᱶᱛᱟ ᱨᱮᱢ ᱟᱹᱜᱩ ᱠᱮᱫ ᱛᱟᱵᱚᱱᱟ, ᱚᱱᱟ ᱠᱟᱹᱴᱤᱡ ᱡᱩᱠᱛᱤ ᱥᱟᱺᱦᱤᱡ ᱞᱟᱹᱭ ᱛᱟᱵᱚᱱ ᱢᱮ᱾ ᱟᱨ ᱤᱧ ᱜᱮ ᱚᱠᱟ ᱠᱷᱚᱱ ᱫᱚ ᱥᱟᱹᱨᱤᱧ ᱞᱟᱹᱭ ᱫᱟ, ᱚᱱᱟ ᱦᱚᱸ ᱤᱧ ᱡᱩᱠᱛᱤ ᱛᱤᱧ ᱞᱟᱹᱭ ᱛᱤᱧᱟ᱾ ᱱᱚᱜᱼᱚᱭ ᱛᱚ ᱠᱩᱠᱞᱤ ᱨᱮᱱᱟᱜ ᱛᱮᱞᱟ, ᱠᱩᱠᱞᱤ ᱨᱮᱱᱟᱜ ᱵᱤᱠᱚᱞᱯᱚ ᱨᱮᱱᱟᱜ ᱡᱟᱭᱜᱟ ᱫᱚ ᱵᱟᱹᱱᱩᱜᱼᱟ᱾ ᱟᱨ ᱫᱷᱚᱨᱚᱢ ᱠᱳᱰ ᱨᱮᱱᱟᱜ ᱵᱤᱥᱚᱭ ᱨᱟᱭᱱᱟᱛᱷ ᱵᱟᱹᱵᱩ ᱟᱹᱰᱤ ᱱᱟᱯᱟᱭ ᱴᱷᱤᱠᱮ ᱞᱟᱹᱭ ᱠᱟᱫᱟ ᱡᱮ ᱫᱷᱚᱨᱚᱢ ᱠᱳᱰ ᱡᱟᱦᱟᱸ ᱞᱮᱠᱟᱛᱮ ᱟᱵᱚᱣᱟᱜ ᱦᱮᱡ ᱟᱠᱟᱱᱟ, ᱮᱴᱟᱜ ᱮᱴᱟᱜ ᱠᱚ ᱛᱩᱨᱩᱭ ᱜᱚᱴᱟᱝ ᱫᱷᱚᱨᱚᱢ ᱠᱳᱰ, ᱚᱱᱟ ᱛᱩᱨᱩᱭ ᱜᱚᱴᱟᱝ ᱫᱷᱚᱨᱚᱢ ᱠᱳᱰ ᱠᱚ ᱢᱮᱱᱟᱜ ᱟᱠᱟᱫᱟ᱾ ᱫᱷᱚᱨᱚᱢ ᱠᱳᱰ ᱨᱮᱱᱟᱜ ᱡᱩᱫᱤ ᱞᱟᱹᱠᱛᱤ ᱢᱮᱱᱟᱜ ᱠᱷᱟᱱ, ᱛᱩᱨᱩᱭ ᱜᱚᱴᱟᱝ ᱫᱷᱚᱨᱚᱢ ᱠᱳᱰ ᱢᱮᱱᱟᱜ ᱟᱠᱟᱫᱟ, ᱮᱱᱤ ᱠᱳᱱᱳ ᱫᱷᱚᱨᱚᱢ ᱠᱳᱰ ᱮᱢ ᱦᱟᱛᱟᱣ ᱫᱟᱲᱮᱭᱟᱜᱼᱟ᱾ ᱢᱮᱱᱠᱷᱟᱱ ᱮᱵᱟᱨ ᱡᱩᱫᱤ ᱚᱱᱟ ᱵᱚᱛᱚᱨ ᱵᱟᱹᱱᱩᱜ ᱛᱟᱢ ᱠᱷᱟᱱ, ᱛᱟᱦᱞᱮ ᱫᱷᱚᱨᱚᱢ ᱠᱳᱰ ᱱᱤᱭᱮ ᱫᱚ ᱟᱞᱚᱢ ᱦᱤᱡᱩᱜᱼᱟ᱾ ᱟᱢ ᱫᱷᱚᱨᱚᱢ, ᱢᱟᱱᱮ ᱚᱠᱟ ᱫᱷᱚᱨᱚᱢ ᱛᱮᱢ ᱛᱟᱲᱟᱢᱟ, ᱵᱷᱮᱨᱤᱭᱮᱱᱴ ᱚᱠᱟᱴᱟᱜ ᱠᱟᱱᱟ, ᱱᱚᱜᱼᱚ ᱱᱚᱣᱟ ᱞᱟᱹᱭ ᱠᱟᱱᱟ᱾ ᱱᱚᱜᱼᱚᱭ ᱛᱚ ᱵᱤᱥᱚᱭ ᱠᱟᱱᱟ᱾ ᱟᱫᱚ ᱱᱚᱣᱟ ᱫᱚ ᱟᱞᱚᱢ ᱞᱚᱞᱚᱜ ᱛᱟᱵᱚᱱᱟ, ᱵᱟᱹᱭ ᱵᱟᱹᱭ ᱛᱮᱜᱮ ᱞᱟᱹᱭ ᱛᱟᱵᱚᱱ ᱢᱮ, ᱥᱚᱦᱚᱠᱟᱨ᱾ ᱡᱟᱦᱟᱸ ᱢᱮᱥᱮᱡᱽ ᱫᱚ ᱫᱤᱥᱚᱢ ᱦᱚᱲ ᱵᱟᱝ ᱟᱸᱫᱷᱟ ᱠᱟᱛᱮ ᱥᱚᱴᱷᱤᱠ ᱢᱮᱥᱮᱡᱽ ᱮᱢ ᱜᱮ ᱫᱚᱨᱠᱟᱨᱚᱜ ᱠᱟᱱᱟ᱾ ᱟᱫᱚ ᱚᱱᱟ ᱞᱮᱠᱟ ᱛᱮᱜᱮ ᱢᱮᱱ ᱦᱩᱭᱩᱜ ᱠᱟᱱᱟ᱾ ᱟᱫᱚ ᱢᱟ ᱛᱟᱦᱞᱮ, ᱚᱱᱟ ᱞᱟᱹᱭ ᱛᱟᱵᱚᱱ ᱢᱮ ᱡᱩᱛ ᱚᱠᱚᱡ ᱛᱮ᱾ ᱦᱮᱸ, ᱦᱮᱞᱳ᱾ ᱵᱟᱹᱵᱩ᱾ ᱵᱳᱭᱫᱚᱱᱟᱛᱷ ᱜᱚᱝᱠᱮ, ᱵᱳᱭᱫᱚᱱᱟᱛᱷ ᱜᱚᱝᱠᱮ ᱢᱮᱱᱟᱭᱟ ᱥᱮ ᱵᱟᱹᱱᱩᱭᱟ? ᱤᱧ ᱢᱤᱫ ᱫᱷᱟᱣ ᱤᱧ ᱨᱚᱲᱟ ᱵᱳᱭᱫᱚᱱᱟᱛᱷ ᱵᱟᱹᱵᱩ ᱥᱟᱞᱟᱜ᱾ ᱦᱮᱞᱳ, ᱵᱳᱭᱫᱚᱱᱟᱛᱷ ᱵᱟᱹᱵᱩ, ᱦᱮᱞᱳ᱾ ᱦᱮᱞᱳ, ᱵᱳᱭᱫᱚᱱᱟᱛᱷ ᱵᱟᱹᱵᱩ᱾ ᱥᱮ ᱫᱟᱹᱲ ᱠᱮᱫᱟ? ᱦᱮᱞᱳ, ᱫᱟᱹᱲ ᱵᱟᱠᱷᱟᱱ ᱫᱚ ᱪᱮᱫᱟᱜ ᱵᱟᱭ ᱫᱟᱹᱲᱟ? ᱱᱩᱭ ᱫᱚ ᱛᱟᱦᱮᱱᱟᱭ ᱠᱤ? ᱛᱚᱵᱮ ᱩᱱᱤ ᱴᱷᱮᱱ ᱠᱳᱱᱳ ᱡᱚᱵᱟᱵ ᱜᱮ ᱵᱟᱹᱱᱩᱜᱼᱟ, ᱛᱚ ᱩᱱᱤ ᱛᱟᱦᱮᱸ ᱠᱟᱛᱮ ᱪᱮᱫ ᱮ ᱪᱤᱠᱟᱹᱭᱟ? ᱟᱪᱪᱷᱟ᱾ ᱦᱮᱸ, ᱟᱫᱚ ᱚᱱᱟᱜᱮ ᱢᱮᱱ ᱦᱩᱭᱩᱜ ᱠᱟᱱᱟ, ᱱᱩᱠᱩ ᱡᱟᱦᱟᱸᱭ ᱥᱟᱨᱱᱟ ᱱᱤᱛᱚᱜ ᱠᱚ ᱫᱚᱱ ᱮᱫᱟ, ᱱᱩᱠᱩᱣᱟᱜ ᱫᱚ ᱠᱳᱱᱳ, ᱦᱮᱸ, ᱴᱷᱤᱠ ᱜᱮᱭᱟ, ᱴᱷᱤᱠ ᱜᱮᱭᱟ, ᱫᱟᱹᱲ ᱠᱟᱛᱮ, ᱦᱮᱸ᱾ ᱢᱮᱱᱟᱭ ᱜᱮᱭᱟ, ᱢᱮᱱᱟᱭ ᱜᱮᱭᱟ, ᱵᱳᱭᱫᱚᱱᱟᱛᱷ ᱵᱟᱹᱵᱩ ᱢᱮᱱᱟᱭ ᱜᱮᱭᱟ᱾ ᱢᱮᱱᱟᱭᱟ, ᱢᱮᱱᱟᱭᱟ, ᱦᱮᱸ ᱛᱚ, ᱢᱟ ᱢᱮᱱᱟᱭᱟ, ᱢᱮᱱᱟᱭᱟ᱾ ᱟᱫᱚ ᱚᱱᱠᱟ, ᱢᱟᱱᱮ, ᱵᱮᱥ ᱵᱮᱥ ᱛᱮᱜᱮ ᱵᱚᱱ ᱜᱟᱞᱢᱟᱨᱟᱣᱟ, ᱦᱮᱸ ᱥᱮ? ᱦᱮᱸ, ᱦᱮᱸ, ᱵᱮᱥ᱾ ᱵᱮᱥ ᱵᱮᱥ ᱛᱮᱜᱮᱧ ᱜᱚᱞᱯᱷᱚᱭᱮᱫᱟ, ᱛᱷᱤᱨᱚᱜ ᱛᱟᱵᱚᱱ ᱯᱮ᱾ ᱟᱫᱚ ᱢᱤᱢᱤᱫ ᱦᱚᱲ ᱫᱟᱣ ᱫᱚ ᱵᱟᱯᱮ ᱮᱢᱚᱜ ᱠᱟᱱᱟ᱾ ᱦᱟᱯᱮ, ᱟᱫᱚ ᱩᱱᱤ ᱯᱨᱚᱥᱱᱚᱭ ᱢᱮᱱ ᱠᱮᱫ ᱫᱚ, ᱚᱱᱟᱨᱮ ᱩᱛᱛᱚᱨ ᱮ ᱮᱢ ᱞᱮᱛᱟᱵᱚᱱ ᱜᱮ᱾ ᱚᱸᱰᱮ ᱱᱩᱭ ᱢᱩᱠᱩᱞ ᱫᱟᱫᱟᱭ ᱢᱮᱱ ᱠᱮᱫ ᱫᱚ᱾ ᱥᱮ ᱚᱠᱚᱭ ᱢᱮᱱ ᱠᱮᱫ ᱛᱟᱵᱚᱱᱟ ᱱᱚᱣᱟ ᱞᱟᱦᱟ? ᱤᱧ ᱢᱮᱱ ᱠᱮᱫ, ᱜᱳᱨᱟᱪᱟᱸᱫᱽ ᱢᱩᱨᱢᱩ᱾ ᱦᱮᱸ? ᱤᱧ ᱜᱳᱨᱟᱪᱟᱸᱫᱽ ᱢᱩᱨᱢᱩᱧ ᱢᱮᱱ ᱠᱮᱫᱟ᱾ ᱚ, ᱟᱪᱪᱷᱟ, ᱟᱪᱪᱷᱟ, ᱦᱮᱸ, ᱢᱟ, ᱜᱳᱨᱟᱱᱟᱛᱷ ᱢᱩᱨᱢᱩᱭ ᱢᱮᱱ ᱠᱮᱫ ᱫᱚ, ᱚᱱᱟ ᱨᱮᱭᱟᱜ ᱱᱟᱥᱮᱱᱟᱜ ᱤᱭᱟᱹ ᱞᱟᱹᱭ ᱛᱟᱵᱚᱱ ᱢᱮ ᱱᱟᱥᱮᱱᱟᱜ᱾ ᱦᱮᱞᱳ, ᱵᱳᱭᱫᱚᱱᱟᱛᱷ ᱜᱚᱢᱠᱮ᱾ ᱦᱮᱞᱳ᱾ ᱦᱮᱞᱳ, ᱵᱳᱭᱫᱚᱱᱟᱛᱷ ᱜᱚᱢᱠᱮ᱾ ᱟᱞᱚᱢ ᱵᱮᱡᱟᱨᱚᱜ ᱛᱟᱵᱚᱱᱟ, ᱵᱳᱭᱫᱚᱱᱟᱛᱷ ᱵᱟᱹᱵᱩ, ᱟᱞᱚᱢ ᱵᱮᱡᱟᱨᱚᱜᱼᱟ᱾ ᱨᱚᱲ ᱛᱟᱵᱚᱱ ᱢᱮ, ᱨᱚᱲ ᱛᱮᱫᱚ ᱪᱮᱫ ᱢᱮᱱᱟᱭ ᱜᱮᱭᱟ, ᱢᱮᱱᱟᱭ ᱜᱮᱭᱟ, ᱟᱫᱚ ᱫᱚᱦᱚ ᱠᱟᱫᱟᱭ ᱡᱟᱹᱱᱤᱡ ᱯᱷᱳᱱ ᱫᱚ, ᱡᱟᱜᱮ, ᱢᱟᱱᱮ, ᱞᱟᱭᱤᱱ ᱨᱮᱫᱚ ᱢᱮᱱᱟᱭᱟ, ᱟᱫᱚ ᱵᱟᱭ ᱨᱚᱲᱮᱫ ᱫᱚ᱾ ᱜᱚᱢᱠᱮ ᱢᱟ ᱵᱮᱥ ᱵᱮᱥ ᱜᱮ, ᱟᱫᱚ ᱟᱞᱚᱢ ᱢᱚᱱᱮᱭᱟ ᱡᱮ ᱛᱚᱨᱠᱚᱭᱮᱫ ᱢᱮᱭᱟᱞᱮ, ᱦᱮᱸ, ᱚᱱᱟ ᱫᱚ ᱵᱟᱝ, ᱵᱮᱥ ᱵᱮᱥ ᱛᱮᱜᱮ, ᱢᱟᱱᱮ, ᱫᱤᱥᱚᱢ ᱦᱚᱲ ᱱᱟᱯᱟᱭ ᱠᱟᱛᱷᱟ ᱵᱚᱱ ᱟᱸᱡᱚᱢ ᱦᱚᱪᱚ ᱠᱚ ᱞᱟᱹᱜᱤᱫ, ᱢᱮᱥᱮᱡᱽ ᱮᱢᱟ ᱠᱚ ᱞᱟᱹᱜᱤᱫ ᱜᱮ ᱱᱚᱣᱟ ᱜᱟᱞᱢᱟᱨᱟᱣ ᱵᱚᱱ ᱫᱚᱦᱚ ᱠᱟᱫᱟ, ᱦᱮᱸ᱾ ᱦᱳᱭ, ᱟᱵᱚ ᱫᱚ ᱟᱨ ᱵᱟᱵᱚᱱ ᱛᱟᱯᱟᱢ ᱠᱟᱱᱟ, ᱵᱟᱵᱚᱱ ᱠᱷᱟᱹᱯᱟᱹᱨᱤᱭᱟᱹᱜ ᱠᱟᱱᱟ, ᱟᱵᱚ ᱫᱚ ᱵᱮᱥ ᱵᱮᱥ ᱛᱮᱵᱚᱱ᱾ ᱟᱨᱮ, ᱟᱵᱚ ᱱᱚᱣᱟ ᱫᱚ ᱥᱳᱥᱟᱞ ᱯᱞᱟᱴᱯᱷᱚᱨᱢ᱾ ᱦᱮᱸ᱾ ᱱᱚᱣᱟ ᱫᱚ ᱫᱤᱥᱚᱢ ᱦᱚᱲ ᱠᱚ ᱟᱸᱡᱚᱢ᱾ ᱵᱳᱭᱫᱚᱱᱟᱛᱷ ᱵᱟᱹᱵᱩ ᱛᱮᱦᱮᱧ ᱟᱭᱟᱜ ᱠᱟᱛᱷᱟ ᱞᱟᱹᱭ ᱨᱮᱭᱟᱜ, ᱟᱵᱚ ᱛᱮᱦᱮᱧ ᱟᱸᱡᱚᱢ ᱨᱮᱭᱟᱜ ᱛᱮᱦᱮᱧ ᱚᱯᱥᱚᱱ ᱵᱚᱱ ᱮᱢ ᱠᱟᱫᱟ, ᱫᱤᱥᱚᱢ ᱦᱚᱲ ᱠᱚ ᱟᱸᱡᱚᱢᱟ, ᱟᱵᱚ ᱵᱚᱱ ᱟᱸᱡᱚᱢᱟ, ᱩᱱᱤ ᱛᱚ ᱞᱟᱹᱭ ᱯᱷᱟᱨᱪᱟ ᱯᱷᱟᱨᱪᱤ ᱞᱟᱹᱭ ᱫᱚᱨᱠᱟᱨ ᱠᱟᱱᱟ᱾ ᱦᱳᱭ᱾ ᱟᱨ ᱵᱳᱭᱫᱚᱱᱟᱛᱷ ᱵᱟᱹᱵᱩᱣᱟᱜ ᱱᱚᱣᱟ ᱫᱚ ᱨᱟᱹᱜᱤ ᱩᱥᱟᱹᱫ ᱨᱮ ᱟᱹᱲᱤᱥ ᱨᱮᱭᱟᱜ ᱠᱟᱛᱷᱟ ᱫᱚ ᱵᱟᱝ ᱠᱟᱱᱟ, ᱩᱱᱤᱭᱟᱜ ᱫᱚ ᱨᱟᱹᱥᱠᱟᱹ ᱨᱮᱭᱟᱜ ᱠᱟᱛᱷᱟ, ᱟᱭᱟᱜ ᱡᱚᱛᱚ ᱠᱤᱪᱷᱩ ᱟᱡ ᱞᱟᱹᱭ ᱨᱮᱱᱟᱜ ᱥᱩᱡᱳᱜᱽ ᱮ ᱧᱟᱢ ᱠᱟᱫᱟ᱾ ᱦᱮᱸ, ᱟᱨᱚ ᱫᱤᱥᱚᱢ ᱦᱚᱲ ᱢᱮᱥᱮᱡᱽ ᱵᱷᱟᱹᱜᱤ ᱠᱚ ᱧᱟᱢᱟ᱾ ᱵᱷᱟᱹᱞᱤ ᱠᱚ ᱧᱟᱢᱟ᱾ ᱟᱪᱪᱷᱟ᱾ ᱛᱚ ᱟᱫᱚ ᱞᱟᱹᱭᱮᱫ ᱛᱟᱵᱚᱱᱟ, ᱜᱳᱨᱟᱪᱟᱸᱫᱽ ᱢᱩᱨᱢᱩᱭ ᱞᱟᱹᱭ ᱠᱮᱫ ᱛᱟᱵᱚᱱᱟ, ᱡᱟᱦᱟᱸ ᱫᱚ ᱦᱩᱭ ᱚᱱᱟ ᱨᱮᱭᱟᱜ ᱱᱟᱥᱮᱱᱟᱜ ᱡᱚᱵᱟᱵ ᱫᱚ ᱞᱟᱹᱭ ᱛᱟᱵᱚᱱ ᱢᱮ, ᱛᱟᱯᱚᱨᱮ ᱵᱟᱝ, ᱟᱵᱚ ᱛᱟᱞᱟ ᱵᱚᱱ ᱜᱟᱞᱢᱟᱨᱟᱣᱟ, ᱤᱧ ᱞᱚᱠᱠᱷᱚᱱ ᱥᱚᱨᱮᱱ ᱤᱧ ᱞᱟᱹᱭᱮᱫ ᱛᱟᱵᱚᱱᱟ᱾ ᱦᱮᱸ, ᱟᱸᱡᱚᱢ ᱛᱟᱵᱚᱱ ᱯᱮ᱾ ᱦᱮᱸ, ᱛᱚ ᱢᱟ᱾ ᱠᱟᱛᱷᱟ ᱫᱚ ᱦᱩᱭᱩᱜ ᱠᱟᱱᱟ, ᱫᱷᱚᱨᱢᱚ ᱥᱚᱢᱯᱚᱨᱠᱚ ᱛᱮ ᱡᱟᱦᱟᱸᱭ ᱡᱩᱫᱤ ᱥᱚᱴᱷᱤᱠ ᱫᱷᱟᱨᱚᱱᱟ ᱵᱟᱹᱱᱩᱜ ᱛᱟᱭᱟ, ᱱᱩᱠᱩ ᱜᱮᱠᱚ ᱫᱟᱹᱲᱟ, ᱱᱩᱠᱩ ᱜᱮᱠᱚ ᱯᱟᱹᱪᱷᱞᱟᱹᱜᱼᱟ, ᱱᱩᱠᱩ ᱜᱮ ᱦᱟᱹᱛᱤ ᱛᱟᱹᱨᱩᱵ ᱠᱚ ᱞᱟᱹᱭᱟ᱾ ᱠᱟᱛᱷᱟ ᱫᱚ ᱫᱷᱟᱨᱢᱤᱠ ᱦᱚᱲ ᱥᱮ ᱫᱷᱚᱨᱢᱚᱡᱽᱜᱚ ᱦᱚᱲ ᱡᱟᱦᱟᱸᱭ ᱠᱟᱱᱟ ᱫᱷᱚᱨᱚᱢᱮ ᱵᱟᱰᱟᱭᱟ, ᱦᱟᱡᱟᱨ ᱜᱷᱚᱱᱴᱟ ᱦᱚᱲ ᱠᱩᱠᱞᱤ ᱠᱚ ᱫᱚᱦᱚ ᱫᱟᱲᱮᱭᱟᱜᱼᱟ, ᱮᱵᱚᱝ ᱚᱱᱟ ᱠᱩᱠᱞᱤ ᱵᱷᱤᱛᱛᱤᱠ ᱛᱮ ᱩᱱᱤ ᱡᱚᱛᱷᱟᱛ ᱩᱱᱤᱭᱟᱜ ᱢᱚᱱᱮ ᱡᱟᱦᱟᱸᱭ ᱠᱩᱠᱞᱤ ᱫᱚᱦᱚ ᱠᱟᱫᱟ, ᱠᱩᱠᱞᱤ ᱨᱮᱱᱟᱜ ᱛᱮᱞᱟ ᱮᱢ ᱠᱟᱛᱮ ᱩᱱᱤᱭᱟᱜ ᱢᱚᱱᱮ ᱡᱤᱣᱤ ᱞᱟᱲᱮᱡ ᱛᱟᱭᱟ ᱥᱮ ᱩᱱᱤᱭᱟᱜ ᱛᱮᱛᱟᱝ ᱮ ᱢᱮᱴᱟᱣ ᱛᱟᱭᱟ᱾ ᱱᱚᱣᱟ ᱫᱷᱚᱨᱚᱢ ᱵᱟᱰᱟᱭᱟᱱ ᱦᱚᱲ ᱴᱷᱮᱱ ᱢᱤᱫᱴᱟᱝ ᱪᱮᱞᱟ ᱡᱩᱫᱤ, ᱟᱵᱚ ᱫᱚ ᱥᱟᱵ ᱠᱟᱜ ᱢᱮ ᱩᱱᱤ ᱡᱩᱫᱤ ᱥᱟᱨᱱᱟ ᱫᱷᱚᱨᱚᱢ ᱨᱮᱱ ᱜᱩᱨᱩ ᱠᱟᱱᱟᱭ, ᱟᱵᱚ ᱫᱚ ᱴᱷᱤᱠ ᱟᱪᱷᱮ, ᱟᱵᱚ ᱪᱮᱞᱟ ᱞᱮᱠᱟᱛᱮ ᱚᱱᱟ ᱫᱚᱵᱚᱱ ᱠᱩᱞᱤ ᱫᱟᱲᱮᱭᱟᱜᱼᱟ᱾ ᱟᱞᱮ ᱦᱚᱸᱞᱮ ᱢᱮᱱᱫᱟ ᱴᱷᱤᱠ ᱜᱮᱭᱟ, ᱵᱟᱰᱟᱭ ᱥᱟᱱᱟᱭᱮᱫ ᱞᱮᱭᱟ᱾ ᱢᱤᱫᱴᱟᱝ ᱯᱷᱟᱫᱟᱨ ᱛᱟᱢ ᱥᱮ ᱢᱤᱫᱴᱟᱝ ᱮᱴᱟᱜ ᱜᱩᱨᱩ ᱡᱟᱦᱟᱸ ᱠᱚ ᱠᱩᱠᱞᱤ ᱠᱚᱣᱟ, ᱱᱩᱠᱩ ᱠᱷᱨᱤᱥᱴᱟᱱ ᱠᱚ, ᱩᱱᱠᱩ ᱡᱚᱛᱚᱣᱟᱜ ᱠᱷᱨᱤᱥᱴᱟᱱ ᱫᱷᱚᱨᱢᱚ ᱥᱚᱢᱵᱚᱱᱫᱷᱮ ᱠᱚ ᱞᱟᱹᱭᱟ᱾ ᱛᱚ ᱟᱢ ᱫᱚ ᱥᱟᱨᱱᱟ ᱫᱷᱚᱨᱚᱢ ᱡᱚᱠᱷᱚᱱᱮᱢ ᱞᱟᱹᱭᱫᱟ, ᱟᱞᱮ ᱛᱚᱞᱮ ᱵᱟᱰᱟᱭ ᱥᱟᱱᱟᱭᱮᱫ ᱞᱮᱭᱟ ᱥᱟᱨᱱᱟ ᱫᱷᱚᱨᱢᱚ ᱩᱛᱯᱚᱛᱛᱤ ᱚᱠᱟ ᱠᱷᱚᱱ ᱦᱮᱡ ᱮᱱᱟ ᱟᱨ ᱚᱠᱚᱭ ᱠᱚᱠᱚ ᱢᱟᱱᱟᱣᱟ, ᱟᱵᱚ ᱡᱚᱛᱷᱟᱛ ᱡᱩᱠᱛᱤ ᱥᱚᱝᱜᱚᱛᱚ ᱨᱮᱱᱟᱜ ᱠᱩᱠᱞᱤ ᱠᱟᱱᱟ᱾ ᱟᱫᱚ ᱱᱚᱣᱟ ᱠᱩᱠᱞᱤ ᱠᱷᱚᱱ ᱡᱩᱫᱤ ᱟᱡ ᱮ ᱢᱟᱱᱮ ᱪᱮᱫ ᱮ ᱯᱟᱹᱪᱷᱞᱟᱹᱜᱼᱟ, ᱛᱟᱦᱚᱞᱮ ᱵᱟᱰᱟᱭ ᱠᱟᱜ ᱢᱮ ᱱᱩᱭ ᱫᱚ ᱫᱷᱚᱨᱢᱚ ᱥᱚᱢᱵᱚᱱᱫᱷᱮ ᱚᱱᱟ ᱞᱟᱹᱭ ᱜᱤᱰᱤ, ᱦᱮᱸ, ᱵᱩᱡᱽ ᱠᱮᱫᱟᱢ, ᱡᱟᱦᱟᱸ ᱢᱟᱱ ᱛᱟᱦᱟᱸ, ᱟᱫᱚ ᱚᱱᱟ ᱫᱚ ᱩᱱᱤᱭᱟᱜ ᱵᱟᱰᱟᱭ ᱵᱟᱹᱱᱩᱜ ᱛᱟᱭᱟ᱾ ᱟᱫᱚ ᱵᱟᱰᱟᱭ ᱵᱟᱹᱱᱩᱜ ᱨᱮᱦᱚᱸ ᱟᱞᱮ ᱟᱵᱚ ᱛᱤᱱᱟᱹᱜ ᱵᱚᱱ ᱵᱟᱰᱟᱭᱟ, ᱟᱵᱚᱣᱟᱜ ᱵᱟᱰᱟᱭ ᱛᱟᱞᱟᱨᱮ ᱩᱱᱤ ᱵᱟᱰᱟᱭ ᱛᱮᱫ ᱵᱚᱱ ᱵᱟᱲᱦᱟᱣ ᱛᱟᱭᱟ ᱡᱮ ᱟᱢ ᱥᱟᱨᱱᱟ ᱡᱟᱦᱟᱸᱢ ᱞᱟᱹᱭᱮᱫ ᱛᱟᱵᱚᱱᱟ, ᱚᱱᱟ ᱥᱟᱨᱱᱟ ᱫᱷᱚᱨᱚᱢ ᱫᱚ ᱥᱯᱚᱥᱴᱚ ᱩᱛᱟᱹᱨ ᱠᱮᱭᱟ ᱵᱚᱱ, ᱱᱚᱣᱟ ᱵᱷᱟᱨᱚᱛ ᱵᱚᱨᱥᱚ ᱨᱮ ᱟᱹᱰᱤ ᱩᱛᱟᱹᱨ ᱟᱹᱫᱤᱵᱟᱹᱥᱤ ᱢᱮᱱᱟᱜ ᱠᱚᱣᱟ᱾ ᱟᱵᱚ ᱱᱚᱣᱟ ᱡᱷᱟᱲᱠᱷᱚᱸᱰ ᱮᱨᱤᱭᱟ ᱨᱮ ᱡᱟᱦᱟᱸᱭ ᱠᱚ ᱢᱮᱱᱟᱜ ᱵᱚᱱᱟ, ᱱᱚᱣᱟ ᱩᱲᱤᱥᱥᱟ, ᱡᱷᱟᱲᱠᱷᱚᱸᱰ, ᱵᱮᱝᱜᱚᱞ ᱨᱮ, ᱱᱩᱠᱩ ᱠᱚᱜᱮ ᱠᱚᱛᱚᱠ ᱜᱩᱞᱳ, ᱵᱮᱝᱜᱚᱞ ᱨᱮᱱ ᱫᱚ ᱠᱚᱛᱚᱠ ᱜᱩᱞᱳ ᱦᱚᱲ ᱢᱮᱱᱟᱜ ᱠᱚᱣᱟ ᱥᱟᱨᱱᱟ ᱠᱚ ᱞᱟᱹᱭ ᱮᱫᱟ᱾ ᱦᱮᱸ, ᱠᱟᱡᱮ ᱥᱟᱨᱱᱟ ᱢᱩᱫᱽᱨᱮ, ᱚᱱᱟ ᱢᱩᱫᱽᱨᱮ ᱱᱩᱭ ᱵᱳᱫᱽᱫᱚᱱᱟᱛᱷ ᱵᱟᱹᱵᱩ ᱢᱮᱱᱟᱭᱟ᱾ ᱟᱫᱚ ᱱᱩᱭ ᱡᱚᱠᱷᱚᱱ ᱥᱟᱨᱱᱟ ᱞᱟᱹᱭᱮᱫ ᱛᱟᱵᱚᱱᱟᱭ, ᱟᱵᱚ ᱛᱚ ᱱᱤᱭᱟᱹ ᱵᱚᱱ ᱢᱮᱱ ᱠᱟᱫᱮᱭᱟ, ᱥᱟᱨᱱᱟ ᱞᱟᱹᱭ ᱫᱟᱢ, ᱟᱞᱮ ᱫᱚ ᱠᱤᱱᱛᱩ ᱵᱟᱞᱮ ᱞᱟᱹᱭ ᱫᱟ᱾ ᱠᱟᱨᱚᱱ ᱥᱟᱨᱱᱟ ᱫᱚ ᱥᱟᱱᱛᱟᱲ ᱠᱚᱣᱟᱜ ᱵᱚᱸᱜᱟ ᱵᱩᱨᱩ ᱨᱮᱱᱟᱜ ᱯᱩᱡᱟ ᱥᱛᱷᱚᱞ ᱥᱮ ᱩᱯᱟᱥᱚᱱᱟᱞᱚᱭ ᱫᱚ ᱵᱟᱝ ᱠᱟᱱᱟ ᱢᱩᱸᱰᱟᱹ ᱠᱚᱣᱟᱜ᱾ ᱟᱨ ᱢᱩᱸᱰᱟᱹ ᱠᱚᱣᱟᱜ ᱥᱟᱨᱱᱟ ᱛᱷᱟᱱ ᱫᱚ, ᱚᱱᱟ ᱡᱟᱦᱮᱨ ᱫᱚ ᱥᱟᱨᱱᱟ ᱠᱚᱫᱚ ᱡᱟᱦᱮᱨ ᱦᱚᱸ ᱫᱷᱚᱨᱚᱢ ᱫᱚ ᱵᱟᱝ ᱠᱟᱱᱟ, ᱟᱨ ᱥᱟᱨᱱᱟ ᱦᱚᱸ ᱫᱷᱚᱨᱚᱢ ᱫᱚ ᱵᱟᱝ ᱠᱟᱱᱟ᱾ ᱠᱟᱡᱮ ᱟᱵᱚ ᱫᱚ ᱡᱟᱦᱮᱨ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ, ᱚᱱᱟ ᱫᱚ ᱪᱮᱫ ᱤᱧ ᱢᱮᱱᱫᱟ, ᱵᱚᱸᱜᱟ ᱵᱩᱨᱩ ᱨᱮᱱᱟᱜ ᱥᱮ ᱩᱯᱟᱥᱚᱱᱟᱞᱚᱭ ᱟᱵᱚᱣᱟᱜ ᱠᱟᱱ ᱛᱟᱵᱚᱱᱟ᱾ ᱟᱫᱚ ᱥᱟᱨᱱᱟ ᱩᱱᱠᱩ ᱫᱚ ᱫᱷᱚᱨᱢᱮᱥ ᱵᱚᱸᱜᱟ ᱛᱟᱠᱚ, ᱩᱱᱠᱩ ᱫᱚ ᱡᱟᱦᱟᱸᱭ ᱫᱷᱚᱨᱢᱮᱥ ᱠᱚ ᱞᱟᱹᱭᱫᱟ, ᱫᱷᱚᱨᱢᱮᱥ ᱛᱟᱠᱚ ᱵᱚᱸᱜᱟ᱾ ᱟᱫᱚ ᱩᱱᱠᱩᱣᱟᱜ ᱚᱱᱟ ᱢᱟᱱᱮ ᱢᱚᱱᱫᱤᱨ ᱡᱮᱢᱚᱱ ᱵᱚᱸᱜᱟ ᱤᱭᱟᱹ ᱵᱟᱝ ᱠᱟᱱᱟ, ᱫᱷᱚᱨᱢᱚ ᱵᱟᱝ ᱠᱟᱱᱟ, ᱦᱮᱸ, ᱛᱮᱢᱱᱤ ᱚᱱᱟ ᱥᱟᱨᱱᱟ ᱛᱷᱟᱱ ᱫᱚ ᱫᱷᱚᱨᱢᱚ ᱵᱟᱵᱟ, ᱨᱚᱲ ᱵᱟᱭ ᱨᱚᱲᱮᱫ ᱛᱟᱵᱚᱱᱟ, ᱢᱮᱱᱟᱭ ᱫᱚ ᱢᱮᱱᱟᱭᱟ, ᱨᱚᱲ ᱫᱚ ᱵᱟᱭ ᱨᱚᱲ ᱮᱫᱟ᱾ ᱟᱵᱚ ᱫᱚᱵᱚᱱ ᱵᱟᱲᱟᱭᱟ, ᱚᱱᱟ ᱠᱚᱫᱚ ᱟᱵᱚ ᱫᱚ ᱞᱟᱹᱭ ᱨᱮᱱᱟᱜ ᱫᱚᱨᱠᱟᱨ ᱫᱚ ᱵᱟᱹᱱᱩᱜᱼᱟ᱾ ᱵᱟᱝ, ᱵᱟᱝ, ᱟᱵᱚ ᱫᱚᱵᱚᱱ ᱵᱟᱲᱟᱭᱟ, ᱟᱫᱚ ᱵᱟᱭ ᱨᱚᱲ ᱮᱫᱟ, ᱚᱱᱟ ᱛᱮᱜᱮ ᱥᱚᱢᱟᱞᱳᱪᱚᱱᱟᱭᱮᱫ ᱛᱟᱵᱚᱱᱟ᱾ ᱟᱸᱡᱚᱢ ᱫᱚᱭ ᱟᱸᱡᱚᱢ ᱮᱫᱟ᱾ ᱟᱸᱡᱚᱢ ᱫᱚᱭ ᱟᱸᱡᱚᱢ ᱮᱫᱟ᱾ ᱟᱸᱡᱚᱢ ᱫᱚᱭ ᱟᱸᱡᱚᱢ ᱮᱫᱟ᱾ ᱡᱟᱦᱟᱸᱭ ᱴᱷᱮᱱ ᱡᱩᱠᱛᱤ ᱵᱟᱹᱱᱩᱜᱼᱟ, ᱩᱱᱤ ᱪᱮᱫ ᱨᱚᱲᱟ? ᱫᱤᱥᱚᱢ ᱯᱟᱨᱜᱟᱱᱟ ᱠᱟᱱᱟᱭ ᱛᱚ, ᱟᱫᱚ ᱵᱟᱝᱢᱟ ᱱᱚᱝᱠᱟᱜ ᱠᱟᱱ ᱛᱟᱵᱚᱱᱟ, ᱟᱵᱚ ᱫᱚ ᱫᱤᱥᱚᱢ ᱦᱚᱲ, ᱟᱫᱚ ᱟᱵᱚᱨᱮᱱ ᱫᱚ ᱫᱤᱥᱚᱢ ᱯᱟᱨᱜᱟᱱᱟ ᱡᱮᱦᱮᱛᱩ ᱟᱡ ᱮ ᱞᱟᱹᱭᱚᱜ ᱠᱟᱱ ᱛᱟᱵᱚᱱᱟ ᱫᱤᱥᱚᱢ ᱯᱟᱨᱜᱟᱱᱟ ᱠᱟᱹᱱᱟᱹᱧ, ᱟᱫᱚ ᱟᱵᱚᱨᱮᱱ ᱫᱤᱥᱚᱢ ᱯᱟᱨᱜᱟᱱᱟ ᱴᱷᱮᱱ ᱟᱵᱚ ᱠᱩᱠᱞᱤ ᱵᱚᱱ ᱫᱚᱦᱚᱭᱮᱫᱟ, ᱟᱫᱚ ᱵᱟᱭ ᱨᱚᱲ ᱞᱟᱹᱜᱤᱫᱚᱜ ᱠᱟᱱᱟ, ᱠᱤᱱᱛᱩ ᱨᱚᱲ ᱫᱚ ᱫᱚᱨᱠᱟᱨ ᱠᱟᱱ ᱛᱟᱭ ᱜᱮᱭᱟ᱾ ᱚᱠᱟ ᱞᱮᱠᱟᱱ ᱫᱤᱥᱚᱢ ᱯᱟᱨᱜᱟᱱᱟ ᱱᱩᱭ ᱫᱚ? ᱚᱠᱟ ᱞᱮᱠᱟᱱ ᱫᱤᱥᱚᱢ ᱯᱟᱨᱜᱟᱱᱟ? ᱟᱡ ᱟᱡᱛᱮ ᱫᱤᱥᱚᱢ ᱯᱟᱨᱜᱟᱱᱟ? ᱤᱧ ᱫᱩᱧ ᱢᱮᱱ ᱮᱫᱟ, ᱯᱟᱨᱜᱟᱱᱟ ᱢᱟᱱᱮ ᱪᱮᱫ? ᱯᱟᱨᱜᱟᱱᱟ, ᱤᱧ ᱫᱚ ᱟᱥᱚᱞ ᱡᱟᱭᱜᱟᱧ ᱢᱮᱛᱟᱜᱼᱟ᱾ ᱯᱟᱨᱜᱟᱱᱟ ᱢᱟᱱᱮ ᱠᱟᱛᱷᱟ ᱨᱮᱱᱟᱜ ᱢᱮᱱᱮᱛ ᱛᱮᱫ ᱪᱮᱫ? ᱩᱱᱤ ᱡᱩᱫᱤ ᱚᱱᱟ ᱵᱚᱞᱮ ᱟᱵᱚ ᱡᱷᱚᱛᱚ ᱨᱮᱱᱟᱜ ᱢᱟᱱᱮ ᱢᱮᱱᱟᱜᱼᱟ᱾ ᱟᱢ ᱡᱩᱫᱤ ᱢᱤᱫᱴᱟᱝ ᱠᱷᱚᱲᱫᱟ ᱦᱚᱲᱮᱢ ᱢᱮᱛᱟᱭᱟ, ᱟᱢ ᱫᱚ ᱥᱚᱵ ᱪᱮᱫ ᱪᱮᱫᱟᱜ ᱠᱷᱚᱲᱫᱟᱢ ᱢᱮᱛᱟᱭ ᱠᱟᱱᱟ? ᱥᱩᱵᱨᱚᱛᱚ ᱵᱟᱹᱵᱩ, ᱦᱮᱞᱳ, ᱥᱩᱵᱨᱚᱛᱚ ᱵᱟᱹᱵᱩ᱾ ᱦᱮᱸ᱾ ᱜᱮᱫ ᱠᱟᱛᱮ ᱟᱨᱚ ᱜᱷᱩᱨᱮ ᱞᱟᱜᱟᱣ ᱢᱮ ᱩᱱᱤ ᱫᱚ᱾ ᱵᱟᱝ, ᱢᱮᱱᱟᱭ ᱜᱮᱭᱟ᱾ ᱯᱨᱚᱥᱟᱱᱛᱚ ᱵᱟᱹᱵᱩ, ᱵᱳᱭᱫᱚᱱᱟᱛᱷ ᱜᱚᱢᱠᱮ, ᱢᱟ ᱞᱟᱹᱭ ᱛᱟᱵᱚᱱ ᱢᱮ᱾ ᱦᱟᱯᱮ ᱥᱮ᱾ ᱢᱮᱱᱟᱭᱟ, ᱢᱮᱱᱟᱭᱟ, ᱞᱟᱭᱤᱱ ᱨᱮ ᱡᱚᱛᱚᱭ ᱟᱸᱡᱚᱢ ᱮᱫᱟ, ᱵᱟᱭ ᱨᱚᱲ ᱠᱟᱱᱟ᱾ ᱪᱮᱫ ᱞᱟᱹᱜᱤᱫ ᱵᱟᱝ? ᱟᱫᱚ ᱚᱱᱮ ᱚᱱᱟ ᱯᱟᱨᱜᱟᱱᱟ ᱠᱟᱛᱷᱟ ᱯᱮ ᱞᱟᱹᱭ ᱠᱮᱫ ᱠᱷᱟᱱ, ᱟᱫᱚ ᱤᱧ ᱦᱚᱸ ᱚᱱᱟ ᱮᱢᱱᱤ ᱛᱮᱜᱮ ᱥᱟᱨᱱᱟ ᱫᱷᱚᱨᱚᱢ ᱨᱮᱱ ᱢᱤᱫᱴᱟᱝ ᱯᱨᱚᱪᱟᱨᱚᱠ ᱠᱟᱱᱟ, ᱟᱨ ᱯᱮ ᱞᱟᱹᱭᱫᱟ ᱯᱟᱨᱜᱟᱱᱟ ᱦᱚᱸ ᱠᱟᱱᱟᱭ᱾ ᱛᱟᱦᱚᱞᱮ ᱦᱮᱸ, ᱠᱟᱱᱟᱭ᱾ ᱯᱟᱨᱜᱟᱱᱟ ᱫᱤᱥᱚᱢ ᱯᱟᱨᱜᱟᱱᱟ ᱟᱭᱟᱜ ᱢᱚᱪᱟ ᱠᱷᱚᱱ ᱟᱸᱡᱚᱢ ᱟᱠᱟᱱ ᱛᱟᱵᱚᱱᱟ, ᱫᱤᱥᱚᱢ ᱯᱟᱨᱜᱟᱱᱟ ᱠᱟᱱ ᱛᱟᱵᱚᱱᱟᱭ᱾ ᱟᱫᱚ ᱵᱷᱟᱹᱜᱤ ᱠᱟᱛᱷᱟ ᱠᱟᱱ ᱜᱮᱭᱟ, ᱟᱵᱚ ᱦᱚᱸ ᱯᱟᱨᱜᱟᱱᱟ ᱴᱷᱮᱱ ᱫᱤᱥᱚᱢ ᱦᱚᱲ ᱟᱸᱡᱚᱢ ᱫᱚ ᱫᱚᱨᱠᱟᱨ ᱠᱟᱱ ᱜᱮᱭᱟ, ᱥᱮᱪᱮᱫ ᱠᱚ ᱟᱸᱡᱚᱢ ᱠᱟᱛᱮ᱾ ᱠᱟᱛᱷᱟ ᱫᱚ ᱦᱩᱭᱩᱜ ᱠᱟᱱᱟ, ᱩᱱᱤ ᱡᱟᱦᱟᱸ ᱟᱵᱚ ᱵᱚ ᱠᱩᱞᱤ ᱞᱮᱫᱮᱭᱟ, ᱚᱱᱟ ᱨᱮᱱᱟᱜ ᱡᱚᱛᱷᱟᱛ ᱛᱮᱞᱟ ᱵᱟᱭ ᱮᱢ ᱫᱟᱲᱮ ᱠᱟᱣᱫᱟ᱾ ᱡᱟᱦᱟᱸ ᱡᱚᱛᱷᱮᱥᱴᱚ ᱢᱚᱛᱚᱭ ᱛᱮᱞᱟ ᱠᱟᱫᱮᱭᱟ ᱨᱟᱭᱱᱟᱛᱷ ᱵᱟᱹᱵᱩ, ᱡᱩᱠᱛᱤ ᱡᱩᱠᱛᱚ ᱨᱮᱱᱟᱜ ᱠᱟᱛᱷᱟᱭ ᱛᱮᱞᱟ ᱟᱠᱟᱫ, ᱢᱟᱱᱮ ᱠᱩᱠᱞᱤ ᱫᱚᱦᱚ ᱟᱠᱟᱫ ᱛᱟᱦᱮᱸᱫ, ᱚᱱᱟ ᱨᱮᱱᱟᱜ ᱡᱚᱵᱟᱵᱫᱟᱨ ᱠᱟᱱ ᱜᱮ ᱟᱸᱴ ᱮ ᱵᱩᱡᱷᱟᱹᱣ ᱠᱮᱫᱟ ᱵᱳᱭᱫᱚᱱᱟᱛᱷ ᱵᱟᱹᱵᱩ ᱫᱚ᱾ ᱤᱧ ᱡᱟᱦᱟᱸ ᱞᱮᱠᱟᱧ ᱟᱸᱡᱚᱢ ᱠᱮᱫᱟ, ᱮᱠᱫᱚᱢ, ᱮᱠᱫᱚᱢ ᱥᱟᱹᱨᱤ᱾ ᱢᱮᱱᱫᱚ ᱠᱩᱠᱞᱤ ᱞᱮᱠᱟᱱ ᱛᱮᱞᱟ ᱫᱚ ᱮᱢᱚᱜ ᱞᱟᱜᱟᱜ ᱜᱮᱭᱟ᱾ ᱡᱩᱫᱤᱢ ᱫᱟᱲᱮᱭᱟᱜᱼᱟ, ᱮᱢ ᱢᱮ, ᱵᱟᱢ ᱫᱟᱲᱮᱭᱟᱜᱼᱟ, ᱵᱟᱝ ᱢᱮ᱾ ᱢᱮᱱᱠᱷᱟᱱ ᱩᱱᱠᱷᱟᱱ ᱜᱮ ᱟᱹᱰᱤ ᱞᱟᱸᱜᱟ ᱜᱮ ᱟᱹᱭᱠᱟᱹᱣᱮᱫᱼᱟᱭ᱾ ᱚᱱᱠᱟ ᱞᱮᱠᱷᱟᱱ ᱛᱚ ᱵᱟᱝ ᱜᱟᱱᱚᱜᱼᱟ᱾ ᱚᱱᱟᱛᱤᱧ ᱢᱮᱱᱫᱟ, ᱵᱳᱭᱫᱚᱱᱟᱛᱷ ᱵᱟᱹᱵᱩ, ᱫᱮᱞᱟ ᱦᱤᱡᱩᱜ ᱢᱮ, ᱤᱧ ᱥᱟᱞᱟᱜ ᱠᱟᱛᱷᱟ ᱠᱟᱹᱴᱤᱡ ᱜᱮᱞᱟᱝ ᱫᱟᱫᱟ, ᱵᱟᱨ ᱠᱟᱛᱷᱟ ᱨᱚᱯᱚᱲ ᱢᱮ, ᱤᱧ ᱫᱚ ᱵᱟᱹᱧ ᱴᱷᱟᱹᱣᱠᱟᱹ ᱢᱮᱭᱟ, ᱵᱟᱹᱧ ᱦᱟᱹᱣ ᱢᱮᱭᱟ᱾ ᱦᱮᱞᱳ, ᱵᱳᱭᱫᱚᱱᱟᱛᱷ ᱫᱟᱫᱟ᱾ ᱦᱮᱞᱳ᱾ ᱵᱳᱭᱫᱚᱱᱟᱛᱷ ᱜᱚᱢᱠᱮ᱾ ᱦᱮᱞᱳ᱾ ᱦᱮᱞᱳ᱾ ᱵᱟᱭ ᱨᱚᱲᱮᱫ ᱛᱟᱵᱚᱱᱟ ᱚᱱᱟᱜᱮ᱾ ᱩᱱᱤ ᱫᱟᱫᱟ, ᱟᱯᱮ ᱜᱮ ᱫᱚᱢᱮ ᱯᱮ ᱨᱚᱲᱮᱫ, ᱦᱟᱯᱮ ᱤᱧ ᱠᱟᱹᱴᱤᱡ ᱞᱟᱹᱭ᱾ ᱟᱵᱚ ᱫᱚ ᱩᱱᱤ ᱥᱟᱶ ᱵᱚᱱ ᱨᱚᱯᱚᱲ ᱠᱟᱱ ᱛᱟᱦᱮᱸᱫ, ᱟᱵᱚ ᱫᱚ ᱪᱤᱠᱟᱹ ᱛᱮᱵᱚᱱ ᱦᱤᱡᱩᱜᱼᱟ? ᱢᱤᱫᱴᱟᱝ ᱫᱷᱚᱨᱚᱢ ᱨᱮᱵᱚᱱ ᱦᱤᱡᱩᱜᱼᱟ ᱪᱮᱫᱟᱜ? ᱢᱤᱫᱴᱟᱝ ᱫᱷᱚᱨᱚᱢ ᱨᱮᱱᱟᱜ ᱵᱳᱭᱥᱤᱥᱴᱚ ᱛᱟᱦᱮᱱᱟ, ᱡᱟᱱᱟᱢ ᱠᱷᱚᱱ ᱜᱩᱡᱩᱜ ᱦᱟᱹᱨᱤᱡ ᱨᱮᱱᱟᱜ ᱢᱤᱫᱴᱟᱝ ᱡᱟᱱᱟᱢ, ᱟᱵᱚᱣᱟᱜ ᱫᱷᱚᱨᱚᱢ ᱨᱮᱱᱟᱜ ᱵᱳᱭᱥᱤᱥᱴᱚ ᱛᱟᱦᱮᱱᱟ, ᱡᱟᱦᱟᱸ ᱫᱚ ᱥᱟᱱᱛᱟᱲᱟᱜ ᱢᱤᱫ ᱜᱮᱛᱟᱵᱚᱱᱟ᱾ ᱟᱫᱚ ᱚᱱᱟ ᱞᱟᱹᱭ, ᱟᱫᱚ ᱩᱱᱤ ᱦᱚᱸ ᱥᱟᱱᱛᱟᱲ ᱠᱟᱱ ᱜᱮᱭᱟ, ᱛᱚ ᱚᱱᱟ ᱨᱮᱱᱟᱜ ᱛᱮᱛᱮᱫ ᱟᱵᱚ ᱫᱚᱵᱚᱱ ᱠᱩᱞᱤ ᱞᱮᱫᱮᱭᱟ᱾ ᱟᱫᱚ ᱱᱚᱣᱟ ᱫᱚ ᱪᱤᱠᱟᱹ ᱛᱮᱵᱚᱱ ᱢᱤᱫᱚᱜᱼᱟ? ᱟᱵᱚ ᱫᱚ ᱡᱩᱠᱛᱤ ᱨᱮᱵᱚᱱ ᱢᱤᱫᱚᱜᱼᱟ᱾ ᱟᱫᱚ ᱚᱱᱟ ᱞᱮᱠᱟᱛᱮ ᱩᱱᱤ ᱫᱚᱵᱚᱱ ᱠᱩᱞᱤ ᱞᱮᱫᱮᱭᱟ᱾ ᱟᱫᱚ ᱢᱟ ᱱᱤᱛᱚᱜ ᱫᱚᱭ ᱠᱟᱴᱮ ᱯᱟᱲᱟᱣᱮᱱᱟ᱾ ᱟᱫᱚ ᱦᱮᱸ, ᱟᱫᱚ ᱵᱳᱭᱫᱚᱱᱟᱛᱷ ᱜᱚᱢᱠᱮ, ᱢᱟ ᱨᱚᱲ ᱛᱟᱵᱚᱱ ᱢᱮ᱾ ᱵᱳᱭᱫᱚᱱᱟᱛᱷ ᱜᱚᱢᱠᱮ, ᱵᱳᱭᱫᱚᱱᱟᱛᱷ ᱦᱟᱸᱥᱫᱟ᱾ ᱩᱱᱤ ᱫᱚ ᱚᱱᱟ ᱟᱢᱜᱮ ᱢᱤᱫᱴᱮᱱ ᱵᱮᱠᱠᱷᱟ ᱠᱟᱛᱮ ᱠᱟᱛᱷᱟ ᱞᱟᱹᱭ ᱥᱟᱱᱟᱭᱮᱫ ᱢᱮᱭᱟ, ᱚᱱᱟ ᱫᱚ ᱩᱱᱤᱭᱟᱜ ᱵᱚᱦᱚᱜ ᱫᱚ ᱢᱮᱱᱟᱜ ᱛᱟᱭᱟ ᱠᱤ? ᱦᱮᱸ, ᱚᱱᱟ ᱛᱮᱜᱮ ᱵᱟᱹᱦᱩ ᱵᱟᱹᱦᱩ ᱫᱚ ᱟᱹᱰᱤ ᱜᱟᱱᱮ ᱨᱤᱯᱤᱴ ᱠᱮᱫᱟ᱾ ᱩᱱᱤᱭᱟᱜ ᱵᱚᱦᱚᱜ ᱫᱚ ᱚᱱᱟ ᱫᱚ ᱵᱟᱹᱱᱩᱜ ᱛᱟᱭᱟ᱾ ᱩᱱᱤᱭᱟᱜ ᱢᱮᱴᱟᱨ ᱠᱟᱱᱟ 50 ᱞᱟᱠᱷ ᱢᱮᱱᱟᱜ ᱠᱚᱣᱟ ᱥᱟᱨᱱᱟ, ᱟᱨ ᱟᱵᱚᱨᱮᱱ ᱫᱚ 4 ᱞᱟᱠᱷ᱾ ᱱᱚᱜᱼᱚ ᱱᱟ ᱜᱮᱛᱟᱭ ᱢᱮᱴᱟᱨ, ᱵᱩᱡᱽ ᱠᱮᱫᱟᱢ? ᱟᱨ ᱟᱵᱚ ᱦᱟᱯᱮ, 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 ᱤᱧ ᱠᱟᱹᱴᱤᱡ, ᱦᱟᱯᱮ, ᱦᱟᱯᱮ᱾ ᱵᱷᱟᱨᱚᱛᱵᱚᱨᱥᱚ ᱨᱮ 73% ᱦᱤᱱᱫᱩ ᱫᱷᱚᱨᱢᱚ ᱦᱚᱲ ᱢᱮᱱᱟᱜ ᱠᱚᱣᱟ, ᱠᱳᱴᱤ ᱠᱳᱴᱤ ᱦᱚᱲ ᱢᱮᱱᱟᱜ ᱠᱚᱣᱟ᱾ ᱛᱟᱦᱞᱮ ᱚᱱᱟ ᱫᱷᱚᱨᱚᱢ ᱨᱮ ᱥᱮᱱᱚᱜ ᱞᱮᱠᱷᱟᱱ ᱜᱮᱛᱚ ᱟᱹᱰᱤ ᱱᱟᱯᱟᱭᱚᱜ᱾ ᱦᱮᱸ, ᱚᱱᱟ ᱜᱮᱛᱚ ᱫᱟᱫᱟᱧ ᱞᱟᱹᱭ ᱠᱮᱫᱟ, ᱵᱟᱹᱦᱩ ᱨᱮᱭᱟᱜ ᱫᱚᱨᱠᱟᱨ ᱢᱟᱱᱮ ᱵᱟᱹᱦᱩ ᱠᱷᱟᱡ ᱜᱮ ᱦᱩᱭᱩᱜᱼᱟ ᱠᱤ? ᱥᱮ ᱟᱵᱚ ᱫᱚ ᱥᱟᱱᱛᱟᱲ ᱠᱟᱱᱟ ᱵᱚ, ᱥᱟᱱᱛᱟᱲ ᱵᱟᱹᱦᱩ ᱪᱟᱹᱭ᱾ ᱚᱱᱟ ᱜᱮᱛᱚ ᱟᱸᱡᱚᱢ ᱠᱟᱛᱮ ᱤᱭᱟᱹᱭᱮᱱᱟ᱾ ᱠᱤᱱᱛᱩ ᱩᱱᱤ ᱫᱚ ᱱᱤᱥᱟᱠᱚᱨ ᱵᱟᱹᱵᱩᱣᱟᱜ ᱠᱟᱛᱷᱟ ᱨᱮᱱᱟᱜ ᱢᱤᱱ ᱪᱮᱫ ᱠᱟᱱᱟ, ᱚᱱᱟ ᱢᱤᱱ ᱜᱮ ᱵᱟᱭ ᱵᱩᱡᱽ ᱫᱟᱲᱮᱭᱟᱜ ᱛᱟᱭ ᱫᱚ᱾ ᱦᱮᱸ? ᱱᱤᱥᱟᱠᱚᱨ ᱵᱟᱹᱵᱩ ᱡᱟᱦᱟᱸᱭ ᱢᱮᱱ ᱠᱮᱫᱟ, ᱚᱱᱟ ᱡᱮ ᱢᱤᱫᱴᱮᱱ ᱵᱟᱹᱦᱩ ᱫᱚᱨᱠᱟᱨ, ᱟᱫᱚ ᱡᱟᱦᱟᱸᱭ ᱛᱟᱦᱮᱸ ᱜᱮᱢ ᱵᱟᱹᱦᱩᱭᱮᱭᱟ, ᱚᱱᱟ ᱠᱟᱛᱷᱟ ᱨᱮᱱᱟᱜ ᱢᱤᱱ ᱪᱮᱫ ᱠᱟᱱᱟ, ᱚᱱᱟ ᱫᱚ ᱵᱟᱭ ᱯᱟᱸᱡᱟ ᱫᱟᱲᱮᱭᱟᱜ ᱠᱟᱱᱟ᱾ ᱩᱱᱤᱭᱟᱜ ᱫᱚ, ᱩᱱᱤᱭᱟᱜ ᱚᱱᱟ ᱵᱚᱦᱚᱜ ᱫᱚ ᱵᱟᱹᱱᱩᱜ ᱛᱟᱭᱟ᱾ ᱩᱱᱤ ᱫᱚ 50 ᱞᱟᱠᱷ ᱮ ᱠᱚᱭᱚᱜ ᱠᱟᱫᱟᱭ ᱟᱨ 4 ᱞᱟᱠᱷ ᱮ ᱰᱤᱯᱮᱱᱰᱮᱱᱴ ᱮᱫᱟ᱾ ᱩᱱᱤ ᱫᱚ ᱚᱱᱟ ᱪᱮᱛᱟᱱ ᱨᱮ ᱩᱱᱤ ᱫᱚ ᱠᱟᱛᱷᱟᱭ ᱨᱚᱲ ᱠᱟᱱᱟ᱾ ᱟᱵᱟᱨ ᱟᱵᱚ ᱡᱟᱦᱟᱸ ᱵᱚᱱ ᱠᱩᱞᱤ ᱠᱟᱱᱟ, ᱚᱱᱟ ᱠᱚᱫᱚ ᱵᱚᱦᱚᱜ ᱨᱮᱫᱚ ᱵᱟᱹᱱᱩᱜ ᱛᱟᱭᱟ᱾ ᱵᱳᱭᱫᱚᱱᱟᱛᱷ ᱜᱚᱝᱠᱮ, ᱨᱚᱲ ᱛᱟᱵᱚᱱ ᱢᱮ, ᱵᱳᱭᱫᱚᱱᱟᱛᱷ ᱜᱚᱝᱠᱮ, ᱨᱚᱲ ᱛᱟᱵᱚᱱ ᱢᱮ᱾ ᱜᱚᱡ ᱩᱛᱟᱹᱨ ᱜᱚᱫᱚᱜ ᱟᱭ, ᱛᱟᱹᱣ ᱨᱮᱦᱚᱸ ᱵᱟᱭ ᱨᱚᱲ ᱫᱟᱲᱮᱭᱟᱜᱼᱟ, ᱤᱱᱟᱹᱜ ᱜᱟᱱ ᱵᱚᱦᱚᱜ ᱫᱚ ᱵᱟᱹᱱᱩᱜ ᱛᱟᱭᱟ᱾ ᱟᱫᱚ ᱡᱩᱫᱤ ᱜᱚᱝᱠᱮ ᱵᱟᱢ ᱨᱚᱲᱟ, ᱛᱟᱦᱚᱞᱮ ᱠᱷᱟᱱ ᱫᱚ ᱠᱤᱱᱛᱩ ᱱᱚᱛᱮ ᱠᱷᱚᱱᱟᱜ ᱫᱚ ᱟᱫᱚ ᱮᱴᱟᱜ ᱞᱮᱠᱟ ᱢᱮᱥᱮᱡᱽ ᱪᱟᱞᱟᱜᱼᱟ, ᱚᱱᱟ ᱡᱟᱦᱟᱱᱟᱜ ᱟᱞᱚᱢ ᱤᱭᱟᱹᱭᱟ᱾ ᱟᱨ ᱪᱮᱫᱟᱜ ᱟᱹᱰᱤ ᱮᱱᱟᱱ ᱠᱷᱚᱱᱟᱜ ᱞᱮ ᱢᱮᱛᱟᱢ ᱠᱟᱱᱟ, ᱨᱚᱲ ᱢᱮ, ᱨᱚᱲ ᱢᱮ, ᱟᱫᱚ ᱵᱟᱢ ᱨᱚᱲᱮᱫ ᱛᱟᱵᱚᱱᱟ, ᱠᱤᱱᱛᱩ ᱱᱤᱛᱚᱜ ᱫᱚ ᱮᱴᱟᱜ ᱞᱮᱠᱟ ᱢᱮᱥᱮᱡᱽ ᱪᱟᱞᱟᱜᱼᱟ, ᱛᱚᱠᱷᱚᱱᱮᱢ ᱢᱮᱱᱟ ᱦᱚᱭᱛᱳ ᱱᱚᱝᱠᱟ ᱚᱱᱠᱟ ᱢᱮᱥᱮᱡᱽ ᱠᱚ ᱤᱢᱟᱹᱧ ᱠᱟᱱᱟ, ᱟᱫᱚ ᱚᱱᱟ ᱫᱚ ᱟᱢᱟᱜ ᱨᱚᱲ ᱵᱟᱢ ᱨᱚᱲᱮᱫ ᱛᱮᱜᱮ ᱢᱮᱥᱮᱡᱽ ᱫᱚ ᱪᱟᱞᱟᱜᱼᱟ᱾ ᱢᱟᱱᱮ ᱮᱱᱟᱱ ᱠᱷᱚᱱ ᱞᱮ ᱢᱮᱛᱟᱢ ᱠᱟᱱᱟ, ᱨᱚᱲ ᱢᱮ, ᱨᱚᱲ ᱢᱮ, ᱪᱮᱫᱟᱜ ᱫᱤᱥᱚᱢ ᱦᱚᱲ ᱟᱞᱮ ᱵᱟᱲᱟᱭ ᱥᱟᱱᱟᱭᱮᱫ ᱞᱮᱭᱟ ᱟᱢ ᱴᱷᱮᱱ, ᱡᱟᱦᱟᱸ ᱫᱚ ᱩᱞᱴᱟᱹ ᱯᱟᱞᱴᱟ ᱢᱮᱥᱮᱡᱽ ᱮᱢ ᱫᱟ ᱵᱚᱱ ᱥᱳᱥᱟᱞ ᱢᱤᱰᱤᱭᱟ ᱨᱮ᱾ ᱴᱷᱤᱠ ᱜᱮᱭᱟ, ᱚᱱᱟᱴᱟᱜ ᱠᱟᱛᱷᱟ᱾ ᱟᱨ ᱢᱤᱫᱴᱮᱡ ᱠᱟᱛᱷᱟ ᱫᱚ ᱡᱮ ᱢᱟᱱᱮ ᱥᱟᱨᱱᱟ ᱫᱷᱚᱨᱚᱢ ᱠᱳᱰ ᱧᱟᱢ ᱞᱮᱱᱠᱷᱟᱱ ᱪᱤᱞᱤ ᱪᱤᱞᱤ ᱚᱱᱮ ᱥᱟᱱᱛᱟᱲ ᱟᱹᱫᱤᱵᱟᱹᱥᱤᱭᱟᱜ ᱪᱮᱫ ᱵᱷᱟᱹᱞᱟᱹᱭ ᱦᱩᱭᱩᱜᱼᱟ? ᱟᱨ ᱦᱮᱸ, ᱪᱮᱫ ᱵᱷᱟᱹᱞᱟᱹᱭ ᱦᱩᱭᱩᱜᱼᱟ? ᱱᱚᱣᱟᱴᱟᱜ ᱠᱟᱛᱷᱟ ᱛᱚ ᱩᱭᱦᱟᱹᱨ ᱞᱟᱜᱟᱜᱼᱟ᱾ ᱦᱮᱸ, ᱛᱚ ᱟᱢ ᱫᱚ ᱥᱟᱱᱛᱟᱲ ᱠᱟᱱᱟᱢ ᱥᱮᱢ ᱟᱹᱫᱤᱵᱟᱹᱥᱤ ᱠᱟᱱᱟ? ᱱᱚᱣᱟ ᱛᱚ ᱵᱟᱰᱟᱭ ᱫᱚᱨᱠᱟᱨ ᱠᱟᱱ ᱛᱟᱢᱟ᱾ ᱟᱢ ᱫᱚ ᱟᱹᱫᱤᱵᱟᱹᱥᱤ ᱠᱟᱱᱟᱢ, ᱟᱢ ᱫᱚ ᱥᱟᱱᱛᱟᱲ ᱠᱟᱱᱟᱢ᱾ ᱛᱟᱦᱞᱮ ᱡᱩᱫᱤ ᱚᱱᱟ ᱥᱟᱨᱱᱟ ᱨᱮᱱᱟᱜ ᱠᱳᱰ ᱜᱮ ᱧᱟᱢᱚᱜᱼᱟ, ᱛᱟᱦᱞᱮ ᱟᱢᱟᱜ ᱪᱮᱫ ᱵᱷᱟᱹᱞᱟᱹᱭ ᱦᱩᱭᱩᱜ ᱛᱟᱢᱟ? ᱟᱪᱪᱷᱟ, ᱛᱟᱦᱞᱮ ᱱᱚᱰᱮ ᱢᱤᱫᱴᱟᱝ ᱜᱟᱞᱢᱟᱨᱟᱣ, ᱱᱤᱛᱚᱜ ᱫᱚ ᱩᱱᱤ ᱢᱟ ᱩᱱᱤᱭᱟᱜ ᱱᱚᱣᱟ ᱠᱚ ᱵᱟᱧᱪᱟᱣ ᱛᱟᱦᱮᱱ ᱛᱟᱢᱟ ᱛᱚ? ᱦᱮᱸ? ᱱᱚᱣᱟ ᱠᱚ ᱵᱟᱧᱪᱟᱣ ᱛᱟᱦᱮᱱ ᱛᱟᱢᱟ? ᱮ ᱯᱨᱚᱥᱟᱱᱛᱚ ᱫᱟ, ᱯᱨᱚᱥᱟᱱᱛᱚ ᱫᱟ, ᱨᱚᱲ ᱦᱚᱪᱚ ᱢᱮ᱾ ᱫᱚ ᱵᱟᱝ, ᱦᱟᱯᱮ, ᱟᱢ ᱫᱚ ᱟᱫᱚ ᱤᱱᱟᱹᱜᱮ ᱢᱮᱱ ᱛᱟᱵᱚᱱ ᱢᱮ, ᱢᱮᱱᱫᱟᱹᱧ ᱛᱟᱦᱞᱮ ᱱᱚᱣᱟ ᱨᱮᱭᱟᱜ ᱤᱭᱟᱹ ᱫᱚ, ᱚᱱᱟ ᱩᱱᱤ ᱢᱟ ᱵᱟᱭ ᱨᱚᱲᱮᱫ ᱛᱟᱵᱚᱱ, ᱛᱟᱦᱞᱮ ᱪᱮᱫ ᱵᱚᱱ ᱤᱭᱟᱹᱭᱟ? ᱮᱱ ᱥᱤ ᱫᱟᱫᱟ, ᱢᱟᱥᱮ ᱞᱟᱹᱭ ᱛᱟᱵᱚᱱ ᱢᱮ ᱟᱢ, ᱵᱟᱭ ᱨᱚᱲᱮᱫ ᱛᱟᱵᱚᱱ ᱫᱚ, ᱚᱱᱟ ᱨᱮᱭᱟᱜ ᱢᱤᱫᱴᱟᱝ ᱟᱢ ᱞᱟᱹᱭ ᱛᱟᱵᱚᱱ ᱢᱮᱥᱮ᱾ ᱤᱧ ᱢᱟ ᱞᱟᱦᱟ ᱨᱮᱜᱤᱧ ᱞᱟᱹᱭ ᱠᱮᱫ ᱛᱟᱵᱚᱱᱟ, ᱵᱳᱫᱽᱫᱚᱱᱟᱛᱷ ᱵᱟᱹᱵᱩ ᱱᱩᱱ ᱢᱟᱨᱟᱝ ᱢᱤᱫᱴᱟᱝ ᱥᱩᱡᱳᱜᱽ ᱵᱚᱱ ᱮᱢᱟᱫᱮ ᱛᱟᱦᱮᱸᱫ, ᱛᱮᱦᱮᱧ ᱱᱚᱣᱟ ᱛᱚ ᱟᱵᱚ ᱥᱳᱥᱟᱞ ᱯᱞᱟᱴᱯᱷᱚᱨᱢ ᱨᱮᱵᱚᱱ ᱟᱹᱜᱩ ᱞᱮᱫᱮᱭᱟ, ᱮᱵᱚᱝ ᱱᱚᱣᱟ ᱛᱚ ᱫᱤᱥᱚᱢ ᱦᱚᱲ ᱠᱚ ᱟᱸᱡᱚᱢ ᱠᱮᱭᱟ, ᱟᱭᱟᱜ ᱠᱟᱛᱷᱟ ᱞᱟᱹᱭ ᱨᱮᱭᱟᱜ ᱢᱟᱱᱮ ᱱᱩᱱ ᱢᱟᱨᱟᱝ ᱢᱤᱫᱴᱟᱝ ᱥᱩᱡᱳᱜᱽ ᱵᱚᱱ ᱮᱢᱟᱫᱮ ᱛᱟᱦᱮᱸᱫ᱾ ᱟᱹᱰᱤ ᱨᱟᱹᱥᱠᱟᱹ ᱨᱮᱭᱟᱜ, ᱜᱚᱨᱚᱵᱽ ᱨᱮᱭᱟᱜ ᱠᱟᱛᱷᱟ ᱟᱡ ᱴᱷᱮᱱ ᱫᱚᱦᱚ ᱫᱚᱨᱠᱟᱨ᱾ ᱠᱷᱟᱱ ᱢᱤᱫᱴᱟᱝ ᱡᱤᱱᱤᱥ ᱤᱧ ᱞᱚᱠᱠᱷᱚ ᱠᱮᱫᱟ, ᱡᱚᱛᱚ ᱠᱩᱠᱞᱤ ᱨᱮᱜᱮ ᱵᱳᱫᱽᱫᱚᱱᱟᱛᱷ ᱵᱟᱹᱵᱩ ᱫᱚ ᱠᱷᱟᱹᱞᱤ ᱨᱟᱹᱜᱤᱜ ᱠᱟᱱᱟ᱾ ᱦᱚᱲ ᱛᱤᱨᱮ ᱨᱟᱹᱜᱤᱜᱼᱟ? ᱡᱚᱠᱷᱚᱱ ᱟᱭᱟᱜ ᱫᱩᱨᱵᱚᱞᱚᱛᱟ ᱛᱟᱦᱮᱱᱟ, ᱚᱱᱟ ᱵᱤᱥᱚᱭ ᱪᱮᱛᱟᱱ ᱨᱮ ᱡᱚᱠᱷᱚᱱ ᱟᱭᱟᱜ ᱫᱩᱨᱵᱚᱞᱚᱛᱟ ᱛᱟᱦᱮᱱᱟ, ᱛᱚᱠᱷᱚᱱ ᱠᱷᱟᱱ ᱜᱮ ᱨᱟᱹᱜᱤ ᱫᱚ ᱡᱚᱱᱢᱚᱜᱼᱟ᱾ ᱟᱭᱟᱜ ᱡᱟᱦᱟᱸᱭ ᱦᱚᱲᱟᱜ ᱡᱟᱦᱟᱸ ᱴᱷᱮᱱ ᱯᱷᱚᱞᱴ ᱛᱟᱦᱮᱱᱟ, ᱚᱸᱰᱮ ᱜᱮ ᱨᱟᱹᱜᱤᱜᱼᱟ᱾ ᱱᱩᱭ ᱵᱚᱱ ᱧᱮᱞ ᱮᱫᱟ ᱚᱱᱠᱟ, ᱱᱩᱠᱩ ᱠᱚᱫᱚ ᱱᱩᱭ ᱫᱚ ᱪᱮᱫ ᱦᱚᱸ ᱵᱟᱭ ᱵᱟᱰᱟᱭᱟ᱾ ᱱᱩᱠᱩ ᱫᱚ ᱥᱮᱸᱜᱮᱞ ᱯᱟᱨᱜᱟᱱᱟ ᱞᱮᱠᱟ, ᱤᱧᱟᱹᱜ ᱞᱮᱠᱟ ᱫᱚ ᱥᱮᱸᱜᱮᱞ ᱫᱚ ᱵᱟᱝ, ᱱᱩᱠᱩ ᱫᱚ ᱦᱩᱭᱩᱜ ᱠᱟᱱᱟ ᱰᱟᱦᱚᱱ ᱯᱟᱨᱜᱟᱱᱟ᱾ ᱥᱟᱱᱛᱟᱲ ᱥᱚᱢᱟᱡᱽ ᱱᱩᱠᱩ ᱫᱚ ᱰᱟᱦᱚᱱ ᱠᱟᱛᱮ ᱞᱚ ᱛᱟᱨᱮ ᱞᱟᱹᱜᱤᱫ ᱠᱚ ᱦᱮᱡ ᱟᱠᱟᱱᱟ᱾ ᱦᱮᱸ᱾ ᱛᱚ ᱟᱫᱚ ᱱᱩᱭ ᱛᱚ ᱨᱚᱲ ᱜᱮ ᱵᱟᱭ ᱨᱚᱲᱟ᱾ ᱟᱢ ᱡᱟᱦᱟᱸ ᱠᱟᱛᱷᱟᱢ ᱢᱮᱱ ᱞᱮᱫ, ᱡᱚᱛᱷᱟᱛ ᱠᱟᱛᱷᱟ ᱠᱩᱠᱞᱤ, ᱩᱱᱤ ᱛᱚ ᱱᱚᱣᱟ ᱨᱮᱱᱟᱜ ᱵᱩᱡᱽ ᱫᱚᱨᱠᱟᱨ ᱛᱟᱦᱮᱸ ᱠᱟᱱ ᱛᱟᱭᱟ, ᱛᱮᱞᱟ ᱫᱚᱨᱠᱟᱨ ᱛᱟᱦᱮᱸ ᱛᱟᱭᱟ᱾ ᱟᱫᱚ ᱩᱱᱤ ᱫᱚᱭ ᱩᱥᱟᱹᱫ ᱮᱱᱟᱭ᱾ ᱱᱚᱣᱟ ᱫᱚ ᱠᱟᱛᱷᱟ ᱫᱚ ᱵᱟᱝ ᱠᱟᱱᱟ᱾ ᱟᱢ ᱥᱳᱥᱟᱞ ᱯᱞᱟᱴᱯᱷᱚᱨᱢ ᱨᱮᱢ ᱨᱚᱲᱮᱫᱼᱟ, ᱱᱚᱣᱟ ᱠᱚ ᱤᱫᱤ ᱠᱟᱛᱮ ᱱᱩᱱᱟᱹᱜ ᱮᱢ ᱢᱮᱱ ᱮᱫᱟ, ᱟᱨ ᱱᱤᱛᱚᱜ ᱱᱚᱣᱟ ᱯᱞᱟᱴᱯᱷᱚᱨᱢ ᱮᱢᱟᱢ ᱠᱟᱱ ᱠᱷᱟᱱ ᱱᱤᱛᱚᱜ ᱫᱚ ᱩᱥᱟᱹᱫᱚᱜ ᱠᱟᱱᱟ, ᱨᱟᱹᱜᱤᱜ ᱠᱟᱱᱟ᱾ ᱱᱚᱣᱟ ᱫᱚ ᱠᱟᱛᱷᱟ ᱫᱚ ᱵᱟᱝ ᱠᱟᱱᱟ᱾ ᱱᱚᱣᱟ ᱢᱮᱱ ᱞᱮᱠᱷᱟᱱ ᱫᱚ ᱵᱟᱧᱪᱟᱣ ᱨᱮᱱᱟᱜ ᱰᱟᱦᱟᱨ ᱫᱚ ᱱᱚᱣᱟ ᱫᱚ ᱵᱟᱝ ᱠᱟᱱᱟ᱾ ᱦᱳᱭ᱾ ᱟᱪᱪᱷᱟ, ᱦᱮᱸ, ᱛᱚᱵᱮ ᱛᱟᱦᱞᱮ ᱞᱚᱠᱷᱚᱱ ᱫᱟ, ᱢᱟ ᱟᱢ ᱛᱟᱦᱞᱮ ᱞᱟᱹᱭ ᱛᱟᱵᱚᱱ ᱢᱮ᱾ ᱞᱟᱹᱭᱮᱫ ᱛᱟᱵᱚᱱᱟ, ᱡᱟᱦᱟᱸ ᱵᱟᱭ ᱨᱚᱲ, ᱟᱸᱡᱚᱢ ᱢᱮ, ᱜᱟᱞᱢᱟᱨᱟᱣ ᱧᱚᱜ, ᱡᱮᱦᱮᱛᱩ ᱵᱟᱭ ᱨᱚᱲ ᱮᱫᱟ, ᱟᱫᱚ ᱜᱟᱞᱢᱟᱨᱟᱣ ᱪᱮᱫ ᱞᱮᱠᱟ ᱵᱟᱭ ᱟᱸᱡᱚᱢ ᱨᱚᱲ ᱮᱫᱟ, ᱚᱱᱟ ᱦᱚᱛᱮᱡ ᱛᱮ ᱟᱵᱚ ᱵᱚ ᱢᱮᱱ ᱮᱫᱟ᱾ ᱵᱟᱝ, ᱟᱵᱚ, ᱤᱧ ᱞᱟᱹᱭᱫᱟᱹᱧ ᱟᱸᱡᱚᱢ ᱦᱚᱪᱚᱭ, ᱟᱵᱚᱣᱟᱜ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱞᱟᱹᱭ, ᱡᱟᱦᱟᱸᱭ ᱢᱮᱱᱟᱠᱚ, ᱡᱟᱦᱟᱸᱭ ᱫᱷᱚᱨᱚᱢ ᱨᱮᱱ ᱦᱚᱲ, ᱫᱷᱚᱨᱢᱚᱡᱽᱜᱚ ᱠᱟᱱᱟᱭ, ᱫᱷᱚᱨᱚᱢᱮ ᱵᱟᱰᱟᱭᱟ, ᱩᱱᱤ ᱫᱚ ᱠᱤᱱᱛᱩ ᱨᱟᱹᱜᱤ ᱵᱟᱝ ᱛᱟᱦᱮᱱ ᱛᱟᱭᱟ᱾ ᱨᱟᱹᱜᱤ ᱠᱚᱭ ᱜᱮᱛᱟᱭ ᱢᱤᱫᱴᱟᱝ ᱫᱷᱟᱨᱢᱤᱠ ᱦᱚᱲᱟᱜ ᱢᱟᱨᱟᱝ ᱩᱯᱨᱩᱢ᱾ ᱡᱟᱦᱟᱸ ᱛᱤᱱᱟᱹᱜ ᱠᱟᱛᱷᱟ ᱠᱚ ᱞᱟᱹᱭᱟ ᱱᱟ, ᱩᱱᱤᱭᱟᱜ ᱚᱱᱛᱚᱨ ᱫᱚ ᱱᱩᱱᱟᱹᱜ ᱫᱟᱭᱟ ᱫᱩᱞᱟᱹᱲ ᱨᱮᱱᱟᱜ ᱫᱚᱨᱭᱟ ᱠᱟᱱ ᱛᱟᱭᱟ, ᱩᱱᱤ ᱵᱟᱭ ᱨᱟᱹᱜᱤᱜᱼᱟ᱾ ᱢᱟᱱᱮ ᱚᱱᱟ ᱠᱟᱱᱟ, ᱩᱱᱤ ᱫᱚ ᱨᱟᱹᱜᱤ ᱡᱚᱭᱟᱱ ᱦᱚᱲ ᱠᱟᱱᱟᱭ᱾ ᱦᱮᱸ, ᱚᱠᱨᱳᱫᱷ, ᱢᱟᱱᱮ ᱯᱩᱨᱟᱹ ᱩᱱᱤᱭᱟᱜ ᱴᱷᱮᱱ ᱠᱨᱳᱫᱷ ᱵᱟᱝ ᱛᱟᱦᱮᱱᱟ᱾ ᱱᱚᱣᱟ ᱩᱱᱤ ᱡᱩᱫᱤ ᱟᱸᱡᱚᱢᱮᱫ ᱠᱷᱟᱱ ᱟᱸᱡᱚᱢ ᱦᱚᱪᱚᱭ, ᱢᱤᱫᱴᱟᱝ ᱢᱟᱱᱮ ᱤᱭᱟᱹᱣᱟᱜ ᱦᱚᱲᱟᱜ, ᱜᱮᱭᱟᱱᱤ ᱦᱚᱲᱟᱜ ᱚᱱᱟ ᱫᱚ ᱱᱚᱜᱼᱚ ᱱᱟ ᱩᱱᱤᱭᱟᱜ ᱞᱚᱠᱠᱷᱚᱱ ᱠᱟᱱ ᱛᱟᱭᱟ᱾ ᱱᱩᱭ ᱢᱤᱫᱴᱟᱝ ᱟᱵᱚ ᱵᱷᱟᱹᱜᱤ ᱠᱟᱛᱷᱟ ᱵᱚᱱ ᱠᱩᱞᱤᱭᱮ ᱠᱟᱱᱟ, ᱩᱱᱤ ᱠᱤᱱᱛᱩ ᱚᱱᱮ ᱞᱟᱹᱭ ᱠᱮᱫ ᱛᱟᱵᱚᱱᱟ ᱡᱮ ᱢᱤᱫᱴᱟᱝ ᱟᱹᱰᱤ ᱢᱟᱨᱟᱝ ᱢᱤᱫᱴᱟᱝ ᱯᱞᱟᱴᱯᱷᱚᱨᱢ ᱮ ᱧᱟᱢ ᱞᱮᱫᱟ, ᱡᱟᱦᱟᱸ ᱟᱭᱟᱜ ᱥᱟᱨᱱᱟ ᱫᱷᱚᱨᱚᱢ ᱯᱨᱚᱪᱟᱨ ᱨᱮᱱᱟᱜ ᱟᱹᱰᱤ ᱢᱟᱨᱟᱝ ᱥᱩᱡᱳᱜᱽ ᱱᱚᱰᱮ ᱛᱟᱦᱮᱸ ᱠᱟᱱᱟ, ᱡᱟᱦᱟᱸ ᱥᱩᱡᱳᱜᱽ ᱫᱚ ᱮᱴᱟᱜ ᱡᱟᱭᱜᱟ ᱨᱮᱫᱚ ᱵᱟᱹᱱᱩᱜᱼᱟ᱾ ᱟᱫᱚ ᱱᱚᱜᱼᱚᱭ ᱟᱵᱚ ᱟᱨ ᱱᱚᱜᱼᱚᱭ ᱨᱟᱹᱜᱤ ᱠᱟᱛᱮ, ᱵᱮᱡᱟᱨ ᱠᱟᱛᱮ, ᱵᱮᱡᱟᱨ ᱟᱨ ᱨᱟᱹᱜᱤ ᱫᱚ ᱚᱞᱯᱚ ᱵᱩᱫᱽᱫᱷᱤ, ᱚᱞᱯᱚ ᱜᱮᱭᱟᱱᱤ ᱦᱚᱲ, ᱫᱷᱚᱨᱢᱚ ᱠᱷᱚᱱ ᱥᱟᱦᱟ ᱨᱮᱱ ᱦᱚᱲ, ᱫᱷᱚᱨᱢᱚ ᱨᱮᱱᱟᱜ ᱫᱷᱟᱨᱚᱱᱟ, ᱥᱚᱪᱪᱷᱚ ᱫᱷᱟᱨᱚᱱᱟ ᱜᱮ ᱵᱟᱹᱱᱩᱜ ᱛᱟᱭᱟ, ᱡᱟᱦᱟᱸᱭ ᱫᱷᱚᱨᱢᱚ ᱨᱮᱱᱟᱜ ᱥᱚᱪᱪᱷᱚ ᱫᱷᱟᱨᱚᱱᱟ ᱵᱟᱹᱱᱩᱜ ᱛᱟᱭᱟ, ᱩᱱᱤ ᱥᱚᱸᱜᱮ ᱫᱚ ᱪᱮᱫ ᱮᱢ ᱛᱚᱨᱠᱚᱜᱼᱟ? ᱩᱱᱤ ᱫᱚ ᱫᱷᱚᱨᱚᱢ ᱜᱮ ᱵᱟᱭ ᱟᱵᱚ ᱫᱚ ᱟᱨ ᱵᱟᱵᱚᱱ ᱛᱚᱨᱠᱚᱜ ᱠᱟᱱᱟ᱾ ᱦᱮᱸ, ᱟᱫᱚ ᱵᱟᱝ, ᱟᱵᱚ ᱫᱚᱵᱚᱱ ᱠᱩᱠᱞᱤᱭᱮ ᱠᱟᱱᱟ, ᱠᱩᱞᱤ ᱠᱟᱛᱮ ᱦᱚᱸ ᱚᱱᱮ ᱟᱡ ᱜᱮ ᱵᱮᱡᱟᱨ ᱠᱟᱛᱮ ᱫᱟᱹᱲ ᱫᱟ, ᱵᱮᱡᱟᱨ ᱠᱟᱛᱮ ᱵᱟᱭ ᱫᱟᱹᱲᱟ᱾ ᱟᱹᱠᱤᱞᱟᱱ ᱜᱮᱭᱟᱱᱤ ᱦᱚᱲᱟᱜ, ᱯᱚᱱᱰᱤᱛ ᱦᱚᱲᱟᱜ ᱱᱚᱝᱠᱟᱱᱟᱜ ᱯᱞᱟᱴᱯᱷᱚᱨᱢ ᱠᱷᱚᱱ ᱵᱟᱭ ᱫᱟᱹᱲᱟ᱾ ᱩᱱᱤ ᱠᱩᱠᱞᱤᱭᱟ, ᱢᱮᱱᱟ, ᱤᱧ ᱡᱟᱦᱟᱸ ᱛᱤᱱᱟᱹᱜ ᱮᱢ ᱠᱩᱞᱤᱭᱟ, ᱦᱮᱸ, ᱢᱟ ᱟᱯᱮ ᱡᱟᱦᱟᱸ ᱛᱤᱱᱟᱹᱜ ᱯᱮ ᱠᱩᱞᱤᱧᱟ, ᱟᱯᱮ ᱡᱷᱚᱛᱚ ᱛᱮᱞᱟᱧ ᱮᱢᱟ ᱯᱮᱭᱟ᱾ ᱱᱚᱣᱟ ᱜᱮ ᱦᱩᱭᱩᱜ ᱠᱟᱱᱟ ᱢᱤᱫᱴᱟᱝ ᱫᱷᱟᱨᱢᱤᱠ ᱦᱚᱲᱟᱜ ᱟᱭᱟᱜ ᱡᱮ ᱱᱩᱱᱟᱹᱜ ᱜᱟᱱ ᱦᱚᱲᱤᱧ ᱧᱟᱢ ᱟᱠᱟᱫ ᱠᱚᱣᱟ, ᱤᱧᱟᱹᱜ ᱠᱟᱛᱷᱟ ᱟᱸᱡᱚᱢ ᱞᱟᱹᱜᱤᱫ ᱛᱮᱠᱚ ᱱᱚᱜᱼᱚᱭ ᱡᱮ ᱠᱚ ᱥᱮᱴᱮᱨ ᱟᱠᱟᱱᱟ᱾ ᱤᱧ ᱪᱮᱫᱟᱜ ᱤᱧ ᱞᱟᱹᱭᱟ? ᱤᱧ ᱪᱮᱫᱟᱜ ᱤᱧ ᱵᱟᱹᱧ ᱞᱟᱹᱭᱟ? ᱤᱧ ᱥᱟᱨᱱᱟ ᱫᱷᱚᱨᱚᱢ ᱨᱮᱱᱟᱜ ᱛᱮᱛᱮᱫ ᱪᱮᱫᱟᱜ ᱵᱟᱹᱧ ᱞᱟᱹᱭᱟ? ᱛᱚ ᱥᱟᱨᱱᱟ ᱫᱷᱚᱨᱚᱢ ᱨᱮᱱᱟᱜ ᱛᱮᱛᱮᱫ ᱦᱚᱸ ᱵᱟᱭ ᱵᱟᱰᱟᱭᱟ ᱱᱩᱭ ᱫᱚ, ᱥᱟᱹᱨᱤ ᱫᱷᱚᱨᱚᱢ ᱨᱮᱱᱟᱜ ᱛᱮᱛᱮᱫ ᱦᱚᱸ ᱵᱟᱭ ᱵᱟᱰᱟᱭᱟ᱾ ᱡᱟᱦᱮᱨ ᱪᱮᱫ ᱠᱟᱱᱟ, ᱡᱟᱦᱮᱨ ᱫᱷᱚᱨᱚᱢ ᱨᱮᱱᱟᱜ ᱡᱮᱢᱚᱱ ᱟᱵᱚ ᱡᱟᱦᱮᱨ ᱨᱮᱱᱟᱜ ᱢᱟᱦᱟᱛᱛᱚ ᱦᱚᱸ ᱵᱟᱭ ᱵᱟᱰᱟᱭᱟ, ᱟᱨ ᱥᱟᱨᱱᱟ ᱨᱮᱱᱟᱜ ᱢᱟᱦᱟᱛᱛᱚ ᱵᱟᱭ ᱵᱟᱰᱟᱭᱟ᱾ ᱮᱢᱚᱱ ᱦᱚᱲ ᱟᱵᱚ ᱴᱷᱮᱱᱮ ᱦᱮᱡ ᱟᱠᱟᱱᱟ, ᱥᱟᱨᱱᱟ ᱥᱟᱨᱱᱟᱜ ᱠᱟᱱᱟ, ᱥᱟᱨᱱᱟ ᱨᱮᱱᱟᱜ ᱢᱟᱦᱟᱛᱛᱚ ᱵᱟᱭ ᱵᱟᱰᱟᱭᱟ᱾ ᱱᱩᱭ ᱫᱚ ᱥᱚᱢᱟᱡᱽ ᱨᱮ ᱥᱮᱸᱜᱮᱞ ᱡᱩᱞ ᱠᱟᱛᱮ ᱮ, ᱦᱮᱸ, ᱟᱡ ᱮ ᱯᱟᱹᱪᱷᱞᱟᱹᱜ ᱠᱟᱱᱟ, ᱢᱮᱱᱠᱷᱟᱱ ᱥᱚᱢᱟᱡᱽ ᱫᱚ ᱞᱚᱴᱟ ᱫᱟᱜ ᱛᱮᱠᱚ ᱫᱩᱲᱩᱵ ᱠᱚᱜᱼᱟ᱾ ᱱᱚᱜᱼᱚ ᱱᱚᱣᱟ ᱫᱚ ᱟᱡ ᱮ ᱵᱟᱰᱟᱭ ᱢᱟ᱾ ᱥᱚᱢᱟᱡᱽ ᱨᱮ ᱜᱟᱞᱢᱟᱨᱟᱣ ᱥᱚᱢᱚᱭ ᱯᱟᱨᱜᱟᱱᱟ ᱠᱚ ᱡᱚᱠᱷᱚᱱ ᱠᱚ ᱫᱩᱲᱩᱵᱼᱟ, ᱩᱱᱠᱩ ᱫᱚ ᱥᱮᱸᱜᱮᱞ ᱟᱛᱮ ᱫᱚ ᱵᱟᱠᱚ ᱫᱩᱲᱩᱵᱼᱟ, ᱩᱱᱠᱩ ᱫᱚ ᱞᱚᱴᱟ ᱫᱟᱜ ᱛᱮᱠᱚ ᱫᱩᱲᱩᱵᱼᱟ᱾ ᱱᱚᱜᱼᱚ ᱱᱟ ᱫᱷᱚᱨᱚᱢ ᱨᱮᱱᱟᱜ ᱛᱟᱛᱛᱤᱠ ᱚᱱᱟ ᱛᱮᱛᱮᱫ ᱛᱮᱫ ᱮ ᱵᱟᱰᱟᱭ ᱢᱟ, ᱛᱟᱨᱯᱚᱨᱮ ᱯᱟᱨᱜᱟᱱᱟᱭ᱾ ᱛᱟᱨᱯᱚᱨ ᱯᱟᱨᱜᱟᱱᱟ ᱢᱟᱱᱮ ᱪᱮᱫ? ᱟᱢ ᱫᱚ ᱡᱚᱛᱚ ᱠᱟᱹᱢᱤᱢ ᱯᱟᱨᱚᱢ ᱜᱟᱱ ᱫᱟᱲᱮᱭᱟᱜᱼᱟ᱾ ᱟᱢ ᱫᱚ ᱥᱚᱢᱟᱡᱽ ᱨᱮ ᱵᱟᱯᱞᱟ ᱨᱮᱱᱟᱜ ᱠᱟᱹᱢᱤ ᱡᱩᱫᱤ ᱤᱧ ᱜᱟᱲᱚ ᱢᱮᱛᱟᱢᱟᱹᱧ ᱯᱟᱨᱚᱢ ᱢᱮ, ᱩᱱᱤ ᱠᱚ ᱡᱚᱛᱚ ᱠᱟᱹᱢᱤ ᱯᱷᱮᱰᱟᱛ ᱠᱷᱚᱱ ᱢᱩᱪᱟᱹᱫ ᱫᱷᱟᱹᱵᱤᱡ᱾ ᱥᱟᱨᱡᱚᱢ ᱫᱟᱨᱮ ᱫᱟ, ᱢᱟ ᱟᱢ ᱛᱟᱦᱞᱮ ᱱᱚᱣᱟ ᱜᱳᱨᱟᱪᱟᱸᱫᱽ ᱢᱩᱨᱢᱩ, ᱟᱫᱚ ᱱᱚᱰᱮ ᱵᱳᱭᱫᱚᱱᱟᱛᱷ ᱜᱚᱢᱠᱮ ᱦᱚᱸᱭ ᱟᱸᱡᱚᱢᱮᱫ ᱜᱮᱭᱟ, ᱟᱫᱚ ᱟᱢ ᱢᱟ ᱩᱱᱤ ᱜᱮ ᱫᱟᱹᱲᱮᱫ ᱛᱟᱵᱚᱱᱟ, ᱚᱱᱟ ᱞᱟᱹᱭᱛᱮ ᱢᱤᱫ ᱵᱟᱨ ᱠᱟᱛᱷᱟ ᱟᱢ ᱞᱟᱹᱭ ᱛᱟᱵᱚᱱ ᱢᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ ᱥᱟᱱᱟᱢ ᱠᱚᱜᱮ᱾ ᱠᱟᱛᱷᱟ ᱫᱚ ᱦᱩᱭᱩᱜ ᱠᱟᱱᱟ, ᱵᱳᱭᱫᱚᱱᱟᱛᱷ ᱵᱟᱹᱵᱩ ᱫᱚ ᱥᱟᱹᱨᱤᱜᱮ ᱡᱟ ᱵᱩᱡᱷᱟᱹᱜ ᱠᱟᱱᱟ, ᱱᱚᱰᱮ ᱟᱹᱰᱤ ᱢᱟᱨᱟᱝ ᱯᱞᱟᱴᱯᱷᱚᱨᱢ ᱠᱷᱚᱱ ᱟᱹᱛᱩ ᱤᱧ, ᱱᱚᱣᱟ ᱫᱚ ᱤᱧᱤᱧ ᱢᱟᱱᱟᱣᱟ᱾ ᱪᱮᱫᱟᱜ? ᱦᱮᱸ, ᱢᱮᱱᱟᱭ ᱫᱚ ᱢᱮᱱᱟᱭ ᱜᱮᱭᱟ, ᱟᱸᱡᱚᱢ ᱮᱫᱟᱭ᱾ ᱢᱤᱫᱴᱟᱝ ᱫᱷᱚᱨᱚᱢᱤᱧ ᱟᱹᱜᱩᱭᱮᱫᱟ, ᱛᱟᱦᱞᱮ ᱚᱱᱟ ᱫᱷᱚᱨᱚᱢ ᱥᱚᱢᱵᱚᱱᱫᱷᱮ ᱫᱚ ᱯᱨᱚᱛᱷᱚᱢ ᱠᱟᱛᱷᱟ ᱦᱩᱭᱩᱜ ᱠᱟᱱᱟ, ᱫᱚᱢᱮ ᱵᱟᱲᱟᱭ ᱫᱚᱨᱠᱟᱨ ᱢᱮᱱᱟᱜ ᱛᱤᱧᱟ᱾ ᱟᱨ ᱤᱧ ᱡᱚᱠᱷᱚᱱ ᱦᱚᱲᱤᱧ ᱧᱟᱢ ᱠᱚᱣᱟ, ᱛᱟᱦᱞᱮ ᱩᱱᱠᱩ ᱦᱚᱲ ᱴᱷᱮᱱ ᱱᱚᱣᱟ ᱠᱟᱛᱷᱟ, ᱤᱧᱟᱹᱜ ᱠᱟᱛᱷᱟᱧ ᱞᱟᱹᱭ ᱯᱷᱟᱸᱠᱟᱭᱟ᱾ ᱪᱟᱦᱮ ᱫᱷᱚᱨᱢᱮᱥᱟᱜ ᱠᱟᱛᱷᱟᱧ ᱞᱟᱹᱭ, ᱪᱟᱦᱮ ᱥᱟᱨᱱᱟ ᱢᱟᱭᱟᱜ ᱠᱟᱛᱷᱟᱧ ᱞᱟᱹᱭ, ᱪᱟᱦᱮ ᱡᱟᱦᱟᱱ ᱠᱚ ᱚᱱᱠᱟᱱ ᱡᱟᱦᱟᱸᱭ ᱵᱚᱸᱜᱟ ᱠᱚ ᱢᱮᱱᱟᱜ ᱠᱚᱣᱟ, ᱩᱱᱠᱩ ᱠᱚᱣᱟᱜ ᱠᱟᱛᱷᱟᱧ ᱞᱟᱹᱭ, ᱟᱨ ᱪᱟᱦᱮ ᱛᱳᱢᱟᱨ ᱜᱮ ᱥᱟᱨᱱᱟ ᱛᱷᱟᱞ ᱨᱮᱱᱟᱜ ᱠᱟᱛᱷᱟᱧ ᱞᱟᱹᱭ᱾ ᱠᱮᱱᱚ ᱚᱱᱟ ᱠᱚᱧ ᱵᱟᱰᱟᱭᱟ ᱛᱚ ᱤᱧ ᱫᱚ᱾ ᱥᱟᱨᱱᱟ ᱫᱷᱚᱨᱚᱢ ᱨᱮᱱ ᱦᱚᱲ ᱠᱟᱹᱱᱟᱹᱧ, ᱚᱱᱟ ᱠᱚᱧ ᱵᱟᱰᱟᱭᱟ᱾ ᱛᱟᱦᱞᱮ ᱮᱭ ᱟᱯᱮ ᱡᱟᱦᱟᱸ ᱯᱮ ᱞᱟᱹᱭᱮᱫ ᱫᱚ, ᱤᱧ ᱫᱚ ᱱᱚᱣᱟ ᱠᱚᱧ ᱵᱟᱰᱟᱭᱟ, ᱢᱟᱥᱮ ᱱᱚᱣᱟ ᱠᱚᱨᱮᱱᱟᱜ, ᱱᱚᱣᱟ ᱠᱚᱧ ᱵᱟᱰᱟᱭᱟ, ᱱᱚᱜᱼᱚ ᱱᱚᱝᱠᱟ ᱠᱚ, ᱱᱚᱣᱟ ᱠᱚ ᱵᱟᱰᱟᱭ ᱠᱷᱟᱹᱛᱤᱨ᱾ ᱦᱮᱸ᱾ ᱟᱨᱮ ᱱᱚᱣᱟ ᱠᱚ ᱵᱟᱰᱟᱭ ᱠᱷᱟᱹᱛᱤᱨ ᱛᱮᱜᱮ ᱤᱧ ᱫᱚ ᱤᱧ ᱞᱮᱠᱟᱛᱮ ᱤᱧᱟᱹᱜ ᱠᱟᱛᱷᱟ, ᱤᱧᱟᱹᱜ ᱫᱷᱚᱨᱚᱢ ᱨᱮᱱᱟᱜ ᱠᱟᱛᱷᱟᱧ ᱞᱟᱹᱭᱟ᱾ ᱢᱟᱱᱮ ᱤᱧ ᱫᱚᱧ ᱥᱟᱵ ᱠᱮᱫᱟ ᱱᱩᱭ ᱫᱚ ᱥᱟᱨᱱᱟ ᱫᱷᱚᱨᱚᱢ ᱨᱮᱱ ᱦᱚᱲ ᱫᱚ ᱵᱟᱹᱧ ᱢᱚᱱᱮᱭᱟ᱾ ᱥᱟᱵᱮ ᱯᱮ ᱱᱩᱭ ᱫᱚ ᱤᱥᱟᱹᱭ ᱫᱷᱚᱨᱚᱢ ᱦᱚᱲ ᱠᱟᱱᱟᱭ᱾ ᱛᱟᱦᱞᱮ ᱤᱥᱟᱹᱭ ᱫᱷᱚᱨᱚᱢ ᱦᱚᱲ ᱠᱷᱟᱱ ᱪᱮᱫ ᱮ ᱢᱮᱱ ᱠᱮᱭᱟ? ᱟᱵᱚ ᱵᱚᱱ ᱞᱟᱹᱭ ᱫᱟ, ᱟᱢ ᱜᱚᱢᱠᱮ, ᱟᱢ ᱵᱳᱭᱫᱚᱱᱟᱛᱷ ᱵᱟᱹᱵᱩ ᱱᱚᱝᱠᱟᱢ ᱞᱟᱹᱭ ᱫᱚ, ᱟᱵᱚᱣᱟᱜ ᱫᱷᱚᱨᱚᱢ ᱢᱟ ᱤᱥᱟᱹᱭ ᱫᱷᱚᱨᱚᱢ ᱠᱟᱱᱟ, ᱛᱟᱦᱞᱮ ᱢᱟ ᱤᱥᱟᱹᱭ ᱫᱷᱚᱨᱚᱢ ᱥᱚᱢᱵᱚᱱᱫᱷᱮ ᱞᱟᱹᱭ ᱢᱮ᱾ ᱛᱟᱦᱞᱮ ᱤᱥᱟᱹᱭ ᱫᱷᱚᱨᱚᱢ ᱵᱟᱰᱟᱭᱟᱱ ᱦᱚᱲ ᱫᱚ ᱵᱟᱭᱵᱮᱞ ᱨᱮᱱᱟᱜ ᱠᱟᱛᱷᱟ ᱜᱮ ᱞᱟᱹᱭ ᱠᱮᱭᱟ᱾ ᱟᱡ ᱟᱵᱚ ᱵᱚᱱ ᱢᱟᱱᱟᱣ ᱠᱮᱭᱟ, ᱵᱟᱵᱚᱱ ᱢᱟᱱᱟᱣ ᱠᱮᱭᱟ, ᱢᱮᱱᱠᱷᱟᱱ ᱵᱟᱭᱵᱮᱞ ᱨᱮᱱᱟᱜ ᱠᱟᱛᱷᱟ ᱫᱚ ᱞᱟᱹᱭ ᱦᱚᱴᱚ ᱠᱟᱛᱮ ᱜᱮ ᱛᱟᱦᱮᱱ ᱠᱚᱜᱼᱟ᱾ ᱦᱳᱭ᱾ ᱠᱤᱱᱛᱩ ᱢᱮᱱᱠᱷᱟᱱ ᱱᱩᱭ ᱫᱚ ᱵᱟᱝ ᱩ ᱜᱷᱟᱴᱠᱟ, ᱵᱟᱝ ᱤ ᱜᱷᱟᱴᱠᱟ, ᱚᱠᱟ ᱜᱷᱟᱴᱠᱟ ᱨᱮᱦᱚᱸ ᱵᱟᱝ ᱠᱟᱱᱟ᱾ ᱢᱚᱫᱽᱫᱷᱟ ᱠᱟᱛᱷᱟ ᱨᱮ ᱡᱟᱦᱟᱸ ᱦᱮᱡ ᱥᱮᱴᱮᱨ ᱮᱱᱟ, ᱱᱩᱭ ᱫᱚ 50 ᱞᱟᱠᱷ ᱟᱨ 5 ᱞᱟᱠᱷ ᱨᱮᱱᱟᱜ ᱰᱤᱯᱷᱟᱨᱮᱱᱥ ᱮ ᱛᱮᱭᱟᱨ ᱠᱟᱫᱟ, ᱚᱠᱚᱭ ᱪᱚ ᱢᱮᱱ ᱠᱮᱫ ᱛᱟᱵᱚᱱᱟ, ᱡᱮ ᱚᱱᱟ ᱰᱤᱯᱷᱟᱨᱮᱱᱥ ᱮ ᱛᱮᱭᱟᱨ ᱠᱟᱫᱟ᱾ ᱱᱚᱜᱼᱚ ᱱᱟ ᱰᱤᱯᱷᱟᱨᱮᱱᱥ ᱮ ᱛᱮᱭᱟᱨ ᱦᱚᱪᱚ ᱠᱟᱜ ᱠᱚᱣᱟ ᱢᱟᱱᱚᱛᱟᱱ ᱥᱟᱞᱠᱷᱟᱱ᱾ ᱢᱟᱹᱱᱟᱱ ᱥᱟᱞᱠᱷᱟᱱ ᱫᱚ ᱤᱧ ᱫᱚ ᱵᱟᱹᱧ ᱢᱚᱱᱮᱭᱟ ᱱᱩᱭ ᱫᱚ᱾ ᱟᱵᱚᱣᱟᱜ ᱥᱟᱶᱛᱟ ᱡᱩᱫᱤ ᱨᱟᱹᱯᱩᱫ ᱮᱫᱟ, ᱤᱧ ᱫᱚ ᱢᱟᱹᱱ ᱞᱮᱠᱟ ᱛᱮᱫᱚ ᱵᱟᱹᱧ ᱢᱚᱱᱮᱭᱟ᱾ ᱢᱮᱱᱠᱷᱟᱱ ᱱᱩᱭ ᱦᱚᱲ ᱜᱮ ᱱᱩᱭᱟᱜ ᱠᱟᱛᱷᱟ ᱟᱸᱡᱚᱢ ᱠᱟᱛᱮ ᱠᱚ ᱱᱚᱜᱼᱚ ᱱᱚᱝᱠᱟᱱ ᱦᱚᱲ ᱫᱚ, ᱢᱟᱱᱮ ᱱᱟ ᱤ ᱜᱷᱟᱴᱠᱟ ᱱᱟ ᱩ ᱜᱷᱟᱴᱠᱟ, ᱚᱠᱟ ᱜᱷᱟᱴᱠᱟ ᱨᱮᱜᱮ ᱱᱩᱠᱩ ᱫᱚ ᱵᱟᱹᱱᱩᱜ ᱠᱚᱣᱟ᱾ ᱠᱷᱟᱹᱞᱤ ᱱᱩᱠᱩ ᱫᱚ ᱫᱷᱚᱨᱚᱢ ᱠᱳᱰ ᱵᱚᱱ ᱦᱟᱛᱟᱣᱟ, ᱥᱟᱨᱱᱟ ᱧᱩᱛᱩᱢ ᱛᱮ ᱫᱷᱚᱨᱚᱢ ᱠᱳᱰ ᱵᱚᱱ ᱦᱟᱛᱟᱣᱟ, ᱟᱨ ᱟᱹᱫᱤᱵᱟᱹᱥᱤ ᱫᱷᱚᱨᱚᱢ ᱠᱳᱰ ᱵᱚᱱ ᱦᱟᱛᱟᱣᱟ ᱧᱩᱛᱩᱢ ᱠᱟᱛᱮ ᱱᱩᱠᱩ ᱫᱚ ᱱᱚᱝᱠᱟ ᱢᱤᱫᱴᱟᱝ ᱢᱟᱱᱮ ᱞᱚᱵᱚᱲ ᱜᱷᱚᱱᱴᱚ ᱠᱟᱹᱢᱤ ᱦᱚᱨᱟᱭ ᱥᱟᱵ ᱠᱟᱜ ᱠᱚᱣᱟ᱾ ᱢᱟᱱᱮ ᱚᱠᱟ ᱟᱫᱚ ᱵᱳᱭᱫᱚᱱᱟᱛᱷ ᱜᱚᱢᱠᱮ ᱟᱸᱡᱚᱢᱮᱫ ᱜᱮᱭᱟ, ᱟᱸᱡᱚᱢ ᱫᱚ ᱟᱸᱡᱚᱢᱮᱫ ᱜᱮᱭᱟ, ᱵᱳᱭᱫᱚᱱᱟᱛᱷ ᱜᱚᱢᱠᱮ ᱦᱚᱸᱭ ᱟᱸᱡᱚᱢᱮᱫ ᱜᱮᱭᱟ᱾ ᱟᱫᱚ ᱵᱳᱭᱫᱚᱱᱟᱛᱷ ᱜᱚᱢᱠᱮ ᱨᱚᱲ ᱜᱮ ᱵᱟᱭ ᱨᱚᱲᱮᱫ ᱛᱟᱵᱚᱱᱟ, ᱠᱤᱱᱛᱩ ᱡᱟᱭᱦᱳᱠ, ᱟᱸᱡᱚᱢ ᱨᱮᱜᱮᱧ ᱞᱟᱹᱭᱟᱭ ᱠᱟᱱᱟ᱾ ᱛᱚ ᱠᱟᱛᱷᱟ ᱦᱩᱭᱩᱜ ᱠᱟᱱᱟ, ᱟᱵᱚ ᱡᱩᱫᱤ ᱵᱚᱱ ᱨᱟᱡᱽᱱᱤᱛᱤᱭᱟ, ᱛᱟᱦᱞᱮ ᱨᱟᱡᱽᱱᱤᱛᱤ ᱨᱮᱱᱟᱜ ᱢᱚᱭᱫᱟᱱ ᱢᱟ ᱟᱞᱟᱫᱟ ᱞᱮᱠᱟᱛᱮ ᱠᱷᱩᱞᱟᱹᱣ ᱜᱮ ᱢᱮᱱᱟᱜᱼᱟ᱾ ᱪᱮᱫᱟᱜ ᱥᱩᱫᱷᱩ ᱟᱹᱫᱤᱵᱟᱹᱥᱤ ᱞᱟᱹᱜᱤᱫ ᱵᱚᱱ ᱨᱟᱡᱽᱱᱤᱛᱤᱭᱟ? ᱦᱮᱸ᱾ ᱫᱷᱟᱹᱨᱛᱤ ᱨᱮᱱ ᱡᱷᱚᱛᱚ ᱡᱟᱹᱛᱤ ᱨᱮᱜᱮ ᱵᱚᱱ ᱨᱟᱡᱽᱱᱤᱛᱤᱭᱟ, ᱚᱱᱟ ᱢᱤᱫᱴᱟᱝ ᱨᱟᱡᱽᱱᱤᱛᱤ ᱯᱚᱫᱽᱫᱷᱚᱛᱤ ᱠᱟᱱᱟ᱾ ᱢᱮᱱᱠᱷᱟᱱ ᱱᱚᱰᱮ ᱡᱟᱦᱟᱸ ᱟᱹᱫᱤᱵᱟᱹᱥᱤ ᱧᱩᱛᱩᱢ ᱛᱮ ᱨᱟᱡᱽᱱᱤᱛᱤ ᱨᱮᱱᱟᱜ ᱠᱟᱛᱷᱟ ᱵᱚᱱ ᱞᱟᱹᱭᱮᱫ ᱫᱚ, ᱱᱚᱣᱟ ᱨᱟᱡᱽᱱᱤᱛᱤ ᱫᱚ ᱚᱱᱠᱟ ᱠᱟᱛᱮ ᱫᱚ ᱥᱟᱯᱷᱚᱞᱞᱚ ᱵᱟᱭ ᱦᱤᱡᱩᱜᱼᱟ᱾ ᱢᱮᱱᱠᱷᱟᱱ ᱡᱟᱦᱟᱸ ᱱᱩᱭ ᱵᱳᱭᱫᱚᱱᱟᱛᱷ ᱵᱟᱹᱵᱩᱭ ᱮᱦᱚᱵ ᱟᱠᱟᱫ ᱛᱟᱵᱚᱱᱟ, ᱢᱟᱱᱮ ᱵᱩᱡᱷᱟᱹᱣ ᱦᱚᱪᱚ ᱟᱠᱟᱫᱟ ᱠᱚ, ᱵᱳᱭᱫᱚᱱᱟᱛᱷ ᱵᱟᱹᱵᱩ ᱞᱮᱠᱟ ᱜᱮ ᱡᱷᱚᱛᱚ ᱥᱟᱞᱠᱷᱟᱱᱟᱜ ᱛᱟᱭᱚᱢ ᱛᱮ ᱛᱤᱱᱟᱹᱜ ᱜᱟᱱ ᱦᱚᱲ ᱠᱚ ᱟᱹᱪᱩᱨᱚᱜ ᱠᱟᱱᱟ, ᱱᱩᱠᱩ ᱡᱷᱚᱛᱚ ᱜᱮ ᱵᱳᱭᱫᱚᱱᱟᱛᱷ ᱵᱟᱹᱵᱩ ᱞᱮᱠᱟᱱᱟ ᱠᱚ᱾ ᱱᱩᱠᱩ ᱫᱷᱚᱨᱚᱢ ᱯᱟᱸᱡᱟ ᱠᱟᱛᱮ ᱚᱠᱟ ᱞᱮᱠᱟᱛᱮ ᱫᱷᱚᱨᱚᱢ, ᱥᱟᱹᱨᱤ ᱥᱟᱨᱡᱚᱢ ᱵᱩᱴᱟᱹ ᱨᱮ ᱫᱷᱚᱨᱚᱢ ᱵᱩᱴᱟᱹ, ᱫᱷᱚᱨᱚᱢ ᱦᱩᱭ ᱞᱮᱱᱟ, ᱫᱷᱚᱨᱚᱢ ᱠᱚ ᱧᱟᱢ ᱞᱮᱫᱟ ᱟᱵᱚᱨᱮᱱ ᱢᱚᱬᱮ ᱠᱚᱲᱟ ᱛᱩᱨᱩᱭ ᱠᱩᱲᱤ, ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱳᱜ ᱠᱟᱛᱮ ᱫᱷᱚᱨᱚᱢ ᱯᱟᱸᱡᱟ ᱠᱚ ᱩᱰᱩᱝ ᱞᱮᱱᱟ᱾ ᱱᱚᱣᱟ ᱠᱟᱹᱦᱱᱤ ᱫᱚ ᱵᱟᱭ ᱵᱟᱲᱟᱭᱟ᱾ ᱩᱱᱤ ᱫᱚᱭ ᱵᱟᱲᱟᱭ ᱠᱟᱫᱟ ᱡᱮ ᱥᱟᱨ ᱠᱚ ᱛᱮᱨᱟᱝ ᱠᱮᱫᱟ, ᱥᱟᱨ ᱵᱟᱝᱢᱟ ᱥᱟᱨᱡᱚᱢ ᱫᱟᱨᱮ ᱨᱮ ᱦᱟᱨᱟ ᱨᱮᱱᱟᱜ ᱜᱷᱩᱴᱩᱭᱮᱱᱟ᱾ ᱟᱫᱚ ᱥᱟᱨᱡᱚᱢ ᱫᱟᱨᱮ, ᱥᱟᱨ ᱚᱠᱚᱭ ᱠᱚ ᱛᱮᱨᱟᱝ ᱠᱮᱫᱟ, ᱱᱚᱣᱟ ᱦᱚᱸ ᱵᱟᱭ ᱞᱟᱹᱭ ᱫᱟᱲᱮᱭᱟᱜ ᱠᱟᱱᱟ᱾ ᱢᱮᱱᱠᱷᱟᱱ ᱥᱟᱨ ᱚᱠᱚᱭ ᱠᱚ ᱦᱟᱞᱟᱝ ᱮᱫᱟ, ᱚᱱᱟ ᱫᱚᱭ ᱞᱟᱹᱭ ᱫᱟᱲᱮᱭᱟᱜ ᱠᱟᱱᱟ ᱡᱮ ᱠᱩᱲᱤ ᱠᱚᱠᱚ ᱦᱟᱞᱟᱝ ᱮᱫᱟ᱾ ᱱᱚᱣᱟ ᱫᱚ ᱟᱵᱚᱣᱟᱜ ᱡᱚᱢᱥᱤᱢ ᱵᱤᱱᱛᱤ ᱨᱮᱱᱟᱜ ᱠᱟᱛᱷᱟ, ᱱᱚᱣᱟ ᱡᱚᱢᱥᱤᱢ ᱵᱤᱱᱛᱤ ᱨᱮᱜᱮ ᱵᱟᱹᱱᱩᱜᱼᱟ ᱱᱚᱣᱟ ᱠᱟᱛᱷᱟ᱾ ᱱᱚᱣᱟ ᱫᱚ ᱯᱟᱹᱴᱠᱟᱹᱨ ᱵᱤᱱᱛᱤ ᱠᱟᱱᱟ᱾ ᱛᱚ ᱱᱚᱜᱼᱚ ᱱᱚᱣᱟ ᱯᱟᱹᱴᱠᱟᱹᱨ ᱵᱤᱱᱛᱤ ᱦᱚᱲ ᱫᱚ ᱟᱫᱚ ᱪᱮᱫ ᱮ ᱵᱩᱡᱷᱟᱹᱣᱟ? ᱥᱟᱹᱨᱤᱭᱟᱹᱛ ᱜᱮ ᱵᱟᱹᱱᱩᱜᱼᱟ ᱱᱩᱭ ᱴᱷᱮᱱ, ᱥᱟᱹᱨᱤᱭᱟᱹᱛ ᱜᱮ ᱵᱟᱰᱟᱭ ᱛᱮᱱᱟᱜ ᱵᱟᱹᱱᱩᱜ ᱛᱟᱭᱟ ᱱᱩᱭ ᱴᱷᱮᱱ ᱦᱚᱸ᱾ ᱟᱨ ᱵᱟᱰᱟᱭ ᱨᱮᱱᱟᱜ ᱦᱚᱸ ᱵᱟᱭ ᱨᱤᱠᱟᱹ ᱞᱮᱫᱟ᱾ ᱡᱮ ᱱᱚᱰᱮ ᱛᱟᱦᱮᱸ ᱠᱟᱛᱮ ᱨᱤᱠᱟᱹ ᱠᱮᱭᱟ ᱡᱮ ᱵᱳᱭᱫᱚᱱᱟᱛᱷ ᱵᱟᱹᱵᱩ ᱛᱟᱦᱮᱸ ᱠᱟᱛᱮ ᱞᱟᱹᱭᱟ, "ᱟᱪᱪᱷᱟ, ᱥᱟᱹᱨᱤ ᱫᱷᱚᱨᱚᱢ ᱨᱮᱱᱟᱜ ᱪᱮᱫ ᱠᱚ ᱢᱮᱱᱫᱟ, ᱟᱸᱡᱚᱢ ᱞᱮᱜᱤᱧ, ᱡᱟᱦᱟᱱᱟᱜ ᱜᱮᱠᱚ ᱢᱮᱱᱟ, ᱟᱸᱡᱚᱢ ᱞᱮᱜᱤᱧ, ᱡᱮ ᱥᱟᱨᱱᱟ ᱫᱷᱚᱨᱚᱢ ᱢᱟ ᱤᱧ ᱡᱟᱦᱟᱸᱧ ᱵᱟᱰᱟᱭᱟ ᱚᱱᱟᱧ ᱞᱟᱹᱭ ᱠᱮᱭᱟ, ᱟᱨ ᱥᱟᱹᱨᱤ ᱫᱷᱚᱨᱚᱢ ᱢᱟ ᱟᱸᱡᱚᱢ ᱠᱮᱭᱟ᱾" ᱛᱟᱦᱚᱞᱮ ᱢᱤᱫᱴᱟᱝ ᱢᱟᱱᱮ ᱢᱚᱠᱠᱷᱚᱢ ᱢᱤᱫᱴᱟᱝ ᱡᱟᱭᱜᱟ ᱨᱮ ᱪᱟᱞᱟᱣ ᱥᱮᱴᱮᱨ ᱠᱟᱛᱮ ᱛᱤᱸᱜᱩ ᱴᱷᱤᱠ ᱠᱚᱜᱼᱟ᱾